No, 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 no. ᱵᱟᱝ, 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 ᱤᱧ ᱫᱚ ᱟᱞᱚᱯᱮ ᱫᱟᱞᱤᱧᱟ᱾ ᱵᱟᱝ, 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 ᱤᱧ ᱫᱚ ᱟᱞᱚᱯᱮ ᱫᱟᱞᱤᱧᱟ᱾ ᱭᱟ, ᱩᱱᱟᱹᱜ ᱵᱚᱛᱚᱨᱟᱱ ᱠᱩᱠᱢᱩᱧ ᱧᱮᱞ ᱠᱮᱜᱼᱟ᱾ ᱟᱹᱰᱤ ᱵᱚᱛᱚᱨᱟᱱ ᱠᱩᱠᱢᱩ ᱫᱚ᱾ ᱪᱮᱫ ᱤᱧ ᱪᱤᱠᱟᱹᱭᱟ? ᱛᱮᱦᱮᱧ ᱫᱚ ᱫᱤᱱ ᱯᱩᱨᱟᱹ ᱠᱷᱟᱨᱟᱯ ᱜᱮᱛᱤᱧᱟ ᱪᱮᱫ ᱪᱚᱝ᱾ ᱟᱹᱰᱤ ᱵᱚᱛᱚᱨᱟᱱ ᱠᱩᱠᱢᱩᱧ ᱧᱮᱞ ᱠᱮᱜᱼᱟ᱾ ᱵᱟᱯ ᱨᱮ, ᱪᱮᱫ ᱵᱚᱛᱚᱨᱟᱱ ᱠᱩᱠᱢᱩᱧ ᱧᱮᱞ ᱠᱮᱜᱼᱟ᱾ ᱢᱮᱱᱠᱷᱟᱱ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱯᱩᱭᱞᱩ ᱠᱩᱠᱢᱩᱧ ᱧᱮᱞ ᱠᱮᱜᱼᱟ, ᱩᱨᱢᱤᱲᱟᱭ ᱫᱩᱞᱟᱹᱲᱤᱧ ᱠᱟᱱᱟᱭ, ᱟᱹᱰᱤ ᱥᱤᱵᱤᱞ ᱥᱤᱵᱤᱞᱮ ᱢᱤᱛᱟᱹᱧ ᱠᱟᱱᱟᱭ ᱪᱮᱫ ᱠᱚᱪᱚᱝ, ᱟᱹᱰᱤ ᱠᱩᱥᱤᱧ ᱵᱩᱡᱷᱟᱹᱣ ᱠᱮᱜᱼᱟ᱾ ᱢᱮᱱᱠᱷᱟᱱ ᱫᱚᱥᱟᱨ ᱡᱚᱠᱷᱚᱱᱤᱧ ᱠᱩᱠᱢᱩ ᱠᱮᱜᱼᱟ, ᱯᱟᱹᱨᱥᱤ ᱯᱟᱦᱟᱨᱤᱧ ᱠᱟᱱᱟᱭ᱾ ᱟᱹᱰᱤ ᱵᱚᱛᱚᱨᱟᱱ ᱠᱩᱠᱢᱩ ᱛᱟᱦᱮᱸ ᱠᱟᱱᱟ᱾ ᱡᱩᱫᱤ ᱱᱚᱝᱠᱟ ᱜᱮ ᱤᱧᱤᱡ ᱫᱩᱞᱟᱹᱲ ᱜᱟᱛᱮ ᱯᱟᱦᱟᱨᱤᱧᱟᱭ, ᱛᱚᱵᱮ ᱫᱚ ᱫᱩᱞᱟᱹᱲ ᱠᱚᱦᱚᱸᱧ ᱫᱟᱹᱲ ᱵᱟᱹᱜᱤᱭᱟᱜᱼᱟ᱾ ᱟᱨᱦᱚᱸ ᱛᱮᱦᱮᱧᱚᱜ ᱫᱩᱞᱟᱹᱲ ᱜᱟᱛᱮ ᱧᱟᱯᱟᱢᱚᱜ ᱮ ᱞᱟᱹᱭ ᱠᱮᱜᱼᱟ, ᱪᱟᱞᱟᱜ ᱟᱹᱧ ᱥᱮ ᱵᱟᱝᱟ? ᱟᱨᱦᱚᱸ ᱟᱹᱰᱤ ᱡᱳᱨᱤᱧ ᱵᱷᱟᱹᱵᱤᱛᱚᱜ ᱠᱟᱱᱟ᱾ ᱵᱟᱝᱟ, ᱪᱟᱞᱟᱜ ᱜᱤᱭᱟᱹᱧ, ᱵᱟᱠᱷᱟᱡ ᱟᱹᱲᱤᱥᱚᱜᱼᱟᱭ ᱦᱟᱸᱜ᱾ ᱱᱤᱛᱚᱜ ᱜᱤᱧ ᱪᱟᱞᱟᱣ ᱩᱛᱟᱹᱨᱚᱜᱼᱟ, ᱚᱠᱛᱚ ᱠᱚ ᱦᱩᱭ ᱩᱛᱟᱹᱨ ᱟᱠᱟᱱᱟ᱾ ᱵᱟᱯᱯᱟ, ᱫᱤᱱ ᱵᱮᱲᱟ ᱠᱩᱠᱢᱩ ᱫᱚ ᱩᱱᱟᱹᱜ ᱵᱚᱛᱚᱨᱟᱱᱟ᱾ No, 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 no. ᱵᱟᱝ, ᱵᱟᱝ, ᱟᱞᱚᱯᱮ ᱫᱟᱞᱤᱧᱟ᱾ ᱵᱟᱝ, ᱟᱞᱚᱯᱮ ᱫᱟᱞᱤᱧᱟ᱾ ᱵᱟᱝ, ᱵᱟᱝ, ᱟᱞᱚᱯᱮ ᱫᱟᱞᱤᱧᱟ᱾ ᱵᱟᱝ, ᱵᱟᱝ, ᱟᱞᱚᱯᱮ ᱫᱟᱞᱤᱧᱟ᱾ ᱵᱟᱝ, ᱵᱟᱝ, ᱟᱞᱚᱯᱮ ᱫᱟᱞᱤᱧᱟ᱾ ᱵᱟᱝ, ᱴᱷᱮᱱᱴᱟ᱾ ᱵᱟᱝ, ᱵᱟᱝ, ᱴᱷᱮᱱᱴᱟ᱾ ᱵᱟᱝ, ᱵᱟᱝ, ᱵᱟᱝ᱾ ᱮ ᱴᱷᱮᱱᱴᱟ᱾ ᱪᱮᱫ ᱚᱱᱠᱟ ᱩᱭᱦᱟᱹᱨ ᱟᱛᱮ ᱫᱚᱢ ᱵᱚᱛᱚᱨ ᱠᱟᱛᱮᱢ ᱛᱷᱟᱨ ᱛᱷᱟᱨᱟᱜ ᱠᱟᱱᱟ? ᱮ ᱞᱩᱥᱠᱤ, ᱟᱢ ᱜᱮ ᱵᱟ? ᱦᱳᱭ᱾ ᱪᱮᱫ ᱤᱧ ᱩᱭᱦᱟᱹᱨᱮᱜᱼᱟ? ᱟᱢ ᱫᱚ ᱛᱤᱨᱮᱢ ᱦᱮᱡ ᱮᱱᱛᱮ? ᱱᱚᱜᱼᱚᱭ ᱱᱤᱛᱚᱜ ᱤᱧ ᱦᱮᱡ ᱟᱠᱟᱱᱟ᱾ ᱱᱤᱛᱚᱜ? ᱦᱳᱭ᱾ ᱫᱟᱹᱲ ᱠᱟᱛᱮ ᱥᱮ ᱛᱟᱲᱟᱢ ᱠᱟᱛᱮ? ᱛᱟᱲᱟᱢ ᱠᱟᱛᱮᱧ ᱦᱮᱡ ᱮᱱᱟ᱾ ᱵᱟᱢ ᱫᱟᱹᱲ ᱠᱟᱜᱼᱟ? ᱵᱟᱝᱟ ᱛᱚ᱾ ᱵᱟᱯ ᱨᱮ᱾ ᱮ ᱞᱩᱥᱠᱤ, ᱪᱮᱫ ᱤᱧ ᱞᱟᱹᱭᱟ ᱢᱟᱥᱮ? ᱟᱢᱤᱧ ᱧᱮᱞ ᱧᱟᱢ ᱠᱮᱫ ᱢᱮᱭᱟ, ᱫᱟᱹᱲ ᱠᱟᱛᱮ ᱮᱢ ᱦᱮᱡ ᱮᱱᱟ, ᱦᱮᱸ? ᱤᱱᱟᱹ ᱯᱚᱨᱮ ᱱᱚᱝᱠᱟᱢ ᱚᱫᱷᱟᱣ ᱠᱤᱫᱤᱧᱟ, ᱟᱹᱰᱤ ᱡᱳᱨᱮᱢ ᱚᱫᱷᱟᱣ ᱠᱤᱫᱤᱧᱟ, ᱚᱱᱟ ᱠᱷᱟᱹᱛᱤᱨ ᱤᱧ ᱵᱚᱛᱚᱨ ᱛᱮᱧ ᱛᱷᱟᱨ ᱛᱷᱟᱨᱟᱜ ᱠᱟᱱᱟ᱾ ᱟᱢ ᱢᱟ ᱛᱤᱥ ᱦᱚᱸ ᱵᱟᱢ ᱚᱫᱷᱟᱧ᱾ ᱤᱧ ᱫᱚ ᱛᱤᱥ ᱤᱧ ᱚᱫᱷᱟᱣ ᱟᱠᱟᱫ ᱢᱮᱛᱮ? ᱥᱟᱹᱨᱤ ᱜᱮ ᱵᱟᱢ ᱚᱫᱷᱟᱣ? ᱤᱧ ᱫᱚ ᱛᱚᱵᱮ ᱫᱤᱱ ᱵᱮᱲᱟ ᱦᱚᱸ ᱠᱩᱠᱢᱩᱧ ᱧᱮᱞᱮᱜᱼᱟ᱾ ᱦᱚᱸ, ᱡᱟᱦᱟᱸ ᱟᱠᱟᱱ ᱜᱮ᱾ ᱠᱟᱛᱷᱟ ᱫᱚ ᱪᱮᱫ ᱤᱧ ᱞᱟᱹᱭᱟ? ᱦᱮᱡ ᱞᱮᱱ ᱛᱟᱦᱮᱱᱤᱧ ᱟᱢ ᱵᱟᱵᱟ ᱚᱲᱟᱜ ᱨᱮ ᱢᱮᱱᱟᱭᱟ ᱥᱮ ᱵᱟᱝᱟ? ᱚ, ᱤᱧ ᱵᱟᱵᱟ ᱴᱷᱮᱱᱮᱢ ᱥᱮᱱᱚᱜ ᱠᱟᱱᱟ? ᱦᱳᱭ, ᱦᱳᱭ, ᱦᱳᱭ᱾ ᱯᱩᱭᱥᱟᱹ ᱠᱚᱠᱚᱭ ᱵᱟ? ᱯᱩᱭᱥᱟᱹ ᱠᱚᱠᱚᱧ ᱪᱟᱞᱟᱜ ᱠᱟᱱᱟ ᱟᱫᱚ᱾ ᱫᱚᱨᱠᱟᱨ ᱦᱮᱱᱟᱜᱼᱟ ᱵᱟ? ᱦᱮᱸ᱾ ᱢᱟᱲᱟᱝ ᱫᱷᱟᱣ ᱩᱫᱷᱟᱹᱨ ᱮᱢᱟᱜ ᱯᱮ ᱛᱟᱦᱮᱸᱫ ᱫᱚ, ᱚᱱᱟ ᱫᱚᱯᱮ ᱨᱩᱣᱟᱹᱲ ᱠᱟᱜ? ᱦᱳᱭ, ᱯᱟᱞᱮ ᱵᱟᱹᱧ ᱩᱭᱦᱟᱹᱨᱮᱜᱼᱟ᱾ ᱟᱢ ᱵᱟᱵᱟᱭ ᱵᱟᱰᱟᱭᱟ ᱚᱱᱟ᱾ ᱦᱳᱭ᱾ ᱛᱤᱱᱟᱹᱜ ᱮᱢ ᱠᱚᱭ ᱛᱮ ᱱᱤᱭᱟᱹ ᱫᱷᱟᱣ ᱫᱚ? ᱠᱚᱭᱟᱹᱧ ᱦᱟᱸᱜ ᱤᱱᱟᱹ 100 ᱴᱟᱠᱟ ᱜᱟᱱ᱾ 100 ᱴᱟᱠᱟ ᱵᱟ? ᱴᱷᱤᱠ ᱜᱮᱭᱟ ᱛᱚᱵᱮ, ᱦᱮᱱᱟᱭ ᱫᱚ ᱦᱮᱱᱟᱭ ᱜᱮᱭᱟ, ᱛᱟᱦᱮᱸ ᱠᱟᱱ ᱜᱮᱭᱟᱭ᱾ ᱪᱟᱞᱟᱜ ᱢᱮ, ᱵᱟᱠᱷᱟᱡ ᱦᱟᱸᱜ ᱠᱟᱹᱢᱤ ᱚᱰᱚᱠᱚᱜᱼᱟ᱾ ᱥᱟᱹᱨᱤ ᱞᱟᱹᱭ ᱢᱮᱥᱮ ᱞᱩᱥᱠᱤ, ᱵᱟᱢ ᱛᱷᱟᱯᱟ ᱠᱟᱹᱫᱤᱧ? ᱤᱧ ᱫᱚ ᱵᱟᱹᱧ ᱛᱷᱟᱯᱟ ᱟᱠᱟᱫ ᱢᱮᱭᱟ, ᱛᱤᱨᱤᱧ ᱛᱷᱟᱯᱟ ᱠᱮᱫ ᱢᱮᱭᱟ, ᱢᱟᱥᱮ ᱞᱟᱹᱭ ᱢᱮ? ᱦᱳᱭ ᱛᱚᱵᱮ ᱴᱷᱤᱠ ᱜᱮᱭᱟ, ᱦᱮᱸ? ᱦᱳᱭ ᱢᱟ, ᱪᱟᱞᱟᱜ ᱠᱟᱹᱱᱟᱹᱧ, ᱦᱮᱸ? ᱦᱮᱸ, ᱦᱮᱸ᱾ ᱭᱟ, ᱚᱠᱟ ᱞᱮᱠᱟᱱ ᱠᱩᱠᱢᱩ ᱠᱚᱧ ᱧᱮᱞᱮᱜᱼᱟ, ᱵᱚᱛᱚᱨ ᱜᱤᱧ ᱵᱩᱡᱷᱟᱹᱣᱮᱜᱼᱟ᱾ ᱵᱟᱠᱷᱟᱡ ᱩᱱᱤ ᱪᱚᱭᱛᱟ ᱜᱚᱲᱚᱢ ᱴᱷᱮᱱᱤᱧ ᱥᱮᱱᱚᱜ ᱛᱮ ᱥᱩᱱᱩᱢ ᱠᱚᱧ ᱧᱮᱞ ᱦᱚᱪᱚᱭᱟ ᱥᱮ ᱪᱮᱫ? ᱦᱟᱯᱮ, ᱫᱩᱞᱟᱹᱲ ᱜᱟᱛᱮ ᱴᱷᱮᱱᱤᱧ ᱪᱟᱞᱟᱣ ᱞᱮᱱ ᱜᱮ, ᱤᱱᱟᱹ ᱛᱟᱭᱚᱢ ᱦᱟᱸᱜ ᱧᱮᱞ ᱦᱩᱭᱩᱜᱼᱟ ᱪᱚᱭᱛᱟ ᱜᱚᱲᱚᱢᱟᱜ ᱠᱟᱛᱷᱟ ᱫᱚ᱾ ᱭᱟ, ᱱᱩᱭ ᱠᱩᱲᱤ ᱫᱚᱭ ᱦᱤᱡᱩᱜ ᱟᱭ ᱥᱮ ᱵᱟᱝᱟ? ᱭᱟ, ᱱᱚᱜᱼᱚᱭ ᱱᱚᱰᱮ ᱜᱮᱛᱚ ᱧᱮᱯᱮᱞᱚᱜ ᱢᱟᱭ ᱞᱟᱹᱭ ᱞᱮᱫ, ᱱᱚᱜᱼᱚᱭ ᱱᱚᱣᱟ ᱫᱟᱨᱮ ᱵᱩᱴᱟᱹ ᱨᱮ᱾ ᱤᱧ ᱢᱟ ᱦᱮᱡ ᱠᱟᱛᱮ ᱛᱟᱞᱟ ᱜᱷᱚᱱᱴᱟ ᱦᱩᱭᱱᱟᱹᱧ ᱠᱚᱭᱚᱜ ᱵᱟᱲᱟᱭ ᱠᱟᱱᱟ, ᱚᱠᱟ ᱥᱮᱱ ᱠᱷᱚᱱᱮ ᱦᱤᱡᱩᱜ ᱠᱟᱱᱟ ᱭᱟ? ᱟᱨᱦᱚᱸ ᱢᱟᱭ ᱚᱫᱷᱟᱣ ᱮᱢᱟᱱᱤᱧ ᱠᱟᱱᱟ, ᱟᱨᱦᱚᱸ ᱵᱚᱛᱚᱨ ᱠᱟᱛᱷᱟ᱾ No, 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 no. ᱵᱟᱝᱟ, ᱵᱟᱝᱟ, ᱤᱧ ᱫᱚ ᱟᱲᱟᱜ ᱠᱟᱹᱧ᱾ ᱚᱠᱟᱛᱮᱢ ᱫᱟᱹᱲᱮᱫ? ᱟᱞᱚᱢ ᱫᱟᱞᱤᱧ, ᱟᱞᱚᱢ ᱫᱟᱞᱤᱧᱟ, ᱵᱟᱝ, ᱵᱟᱹᱧ ᱫᱟᱞᱮᱫ ᱢᱮ ᱫᱚ᱾ ᱟᱲᱟᱜ ᱠᱟᱹᱧ᱾ ᱦᱮᱸ? ᱟᱢ ᱫᱟᱫᱟᱞ ᱫᱚ ᱵᱟᱹᱧ ᱦᱮᱡ ᱟᱠᱟᱱ ᱫᱚ᱾ ᱤᱧ ᱫᱟᱫᱟᱞ ᱫᱚ ᱵᱟᱢ ᱦᱮᱡ ᱟᱠᱟᱱᱟ? ᱵᱟᱝᱟ᱾ ᱛᱚᱵᱮ ᱪᱮᱫᱟᱜ ᱮᱢ ᱠᱩᱫᱟᱹᱣ ᱵᱟᱲᱟᱧ ᱠᱟᱱᱟ? ᱟᱢᱮᱢ ᱫᱟᱹᱲ ᱠᱮᱫ ᱛᱮ ᱤᱧ ᱦᱚᱸᱧ ᱫᱟᱹᱲ ᱟᱠᱟᱜᱼᱟ᱾ ᱚ, ᱤᱧᱤᱧ ᱫᱟᱹᱲ ᱠᱮᱫ ᱛᱮ ᱟᱢ ᱦᱚᱸᱢ ᱠᱩᱫᱟᱹᱣ ᱠᱤᱫᱤᱧᱟ ᱚᱱᱟ? ᱦᱳᱭ, ᱟᱢ ᱫᱚ ᱪᱮᱫ ᱠᱷᱟᱹᱛᱤᱨᱮᱢ ᱫᱟᱹᱲ ᱟᱠᱟᱫ ᱛᱮ? ᱤᱧ ᱫᱚ ᱟᱢ ᱫᱟᱞ ᱠᱷᱟᱹᱛᱤᱨ ᱦᱟᱯᱟᱢ ᱥᱟᱵ ᱠᱟᱜ ᱫᱚ᱾ ᱦᱟᱯᱟᱧ ᱥᱟᱵ ᱟᱠᱟᱫ ᱫᱚ? ᱦᱳᱭ᱾ ᱤᱧ ᱫᱚ ᱢᱮᱨᱚᱢ ᱜᱩᱯᱤᱧ ᱦᱮᱡ ᱞᱮᱱ ᱫᱚ, ᱟᱫᱚ ᱪᱮᱫ ᱛᱤᱧ ᱞᱟᱜᱟ ᱠᱚᱣᱟ? ᱚ, ᱚᱱᱟ ᱠᱷᱟᱹᱛᱤᱨ ᱵᱟ? ᱪᱮᱫ ᱤᱧ ᱞᱟᱹᱭᱟ? ᱩᱦ, ᱞᱟᱸᱜᱟ ᱟᱢ ᱪᱟᱵᱟ ᱠᱩᱥᱢᱤ ᱫᱚ ᱨᱟᱹᱜᱤ ᱜᱤᱧ ᱧᱮᱞ ᱢᱮᱭᱟ, ᱚᱱᱟ ᱠᱷᱟᱹᱛᱤᱨ᱾ ᱪᱮᱫᱟᱜ ᱢᱟᱥᱮ? ᱟᱢᱤᱧ ᱛᱟᱺᱜᱤ ᱠᱟᱜ ᱢᱮᱭᱟ ᱧᱮᱯᱮᱞᱚᱜ ᱵᱟᱠᱷᱨᱟ᱾ ᱦᱟᱯᱟ ᱥᱟᱵ ᱠᱟᱛᱮᱢ ᱦᱤᱡᱩᱜᱼᱟ, ᱚᱱᱟ ᱠᱷᱟᱹᱛᱤᱨ ᱵᱚᱛᱚᱨ ᱛᱤᱧ ᱫᱟᱹᱲ ᱠᱮᱜᱼᱟ᱾ ᱤᱧᱤᱧ ᱞᱟᱹᱭᱟ ᱫᱟᱞᱤᱧᱟᱢ ᱦᱟᱸᱜ᱾ ᱤᱱᱟᱹ ᱢᱟᱲᱟᱝ ᱨᱮ ᱛᱤᱱᱟᱹᱜ ᱠᱷᱟᱨᱟᱯ ᱠᱩᱠᱢᱩᱧ ᱧᱮᱞ ᱠᱟᱜᱼᱟ ᱵᱟᱲᱟᱭᱟ? ᱥᱟᱹᱨᱤ ᱥᱮ? ᱟᱨ ᱛᱚᱵᱮ ᱡᱮ ᱪᱮᱫ ᱞᱮᱠᱟᱱ ᱠᱷᱟᱨᱟᱯᱟ? ᱩᱱᱟᱹᱜ ᱠᱷᱟᱨᱟᱯ ᱠᱩᱠᱢᱩ ᱞᱟᱹᱭ ᱛᱮᱦᱚᱸ ᱤᱧ ᱵᱚᱛᱚᱨ ᱜᱤᱧ ᱵᱩᱡᱷᱟᱹᱣᱮᱜᱼᱟ᱾ ᱡᱟᱦᱟᱸᱭ ᱠᱩᱲᱤᱭᱟᱜ ᱠᱟᱛᱷᱟ ᱜᱤᱧ ᱩᱭᱦᱟᱹᱨᱮᱜᱼᱟ, ᱚᱫᱷᱟᱭᱤᱧ ᱠᱟᱱᱟ ᱠᱚ ᱫᱚᱢᱮ ᱡᱳᱨ᱾ ᱟᱢ ᱫᱚ ᱤᱧ ᱵᱤᱫᱟᱹᱞ ᱠᱟᱛᱮ ᱟᱨᱦᱚᱸ ᱚᱠᱚᱭ ᱠᱩᱲᱤ ᱥᱟᱞᱟᱜ ᱮᱢ ᱨᱚᱯᱚᱲ ᱜᱮᱭᱟ? ᱨᱚᱯᱚᱲ ᱢᱮᱱᱫᱚ ᱥᱚᱲᱚᱠ ᱠᱚᱛᱮ ᱪᱟᱞᱟᱜ ᱡᱚᱠᱷᱚᱱ ᱞᱩᱥᱠᱤᱧ ᱧᱟᱢ ᱠᱮᱫᱮ, ᱦᱮᱸ? ᱦᱮᱸ᱾ ᱩᱱᱤ ᱦᱚᱸᱧ ᱧᱮᱞ ᱧᱟᱢ ᱠᱮᱫᱟ, ᱩᱱᱤ ᱦᱚᱸᱭ ᱫᱟᱞ ᱠᱤᱫᱤᱧᱟ᱾ ᱢᱮᱱᱫᱚ ᱠᱩᱠᱢᱩ ᱛᱮ, ᱥᱟᱹᱨᱤ ᱛᱮᱫᱚ ᱵᱟᱝ᱾ ᱟᱨᱦᱚᱸ ᱠᱩᱠᱢᱩ ᱠᱚᱛᱮ ᱯᱟᱹᱨᱥᱤ ᱠᱚ, ᱩᱨᱢᱤᱲᱟ ᱠᱚ, ᱩᱱᱠᱩ ᱠᱚᱠᱚ ᱚᱫᱷᱟᱭᱤᱧ ᱠᱟᱱᱟ᱾ ᱩᱨᱢᱤᱲᱟ ᱫᱚᱭ ᱫᱩᱞᱟᱹᱲ ᱞᱤᱫᱤᱧᱟ ᱱᱟᱥᱮᱱᱟᱜ, ᱯᱟᱹᱨᱥᱤ ᱫᱚᱭ ᱚᱫᱷᱟ ᱩᱛᱟᱹᱨ ᱠᱤᱫᱤᱧᱟ᱾ ᱪᱮᱫ ᱮᱢ ᱞᱟᱹᱭᱟ ᱢᱟᱥᱮ? ᱚᱱᱟ ᱠᱷᱟᱹᱛᱤᱨ ᱤᱧ ᱢᱟ ᱟᱢ ᱥᱟᱞᱟᱜ ᱨᱚᱯᱚᱲᱚᱜ ᱦᱚᱸ ᱵᱚᱛᱚᱨ ᱜᱤᱧ ᱵᱩᱡᱷᱟᱹᱣᱮᱫᱼᱟ᱾ ᱢᱟᱥᱮ ᱴᱷᱮᱞᱟᱣ ᱧᱚᱜᱤᱧ ᱢᱮ ᱪᱮᱛᱟᱱ ᱥᱮᱫ ᱨᱮᱞᱟᱝ ᱨᱚᱯᱚᱲᱟ᱾ ᱱᱚᱣᱟ ᱵᱚᱦᱚᱜ ᱛᱮ ᱰᱷᱩᱥᱤᱧ ᱢᱮ᱾ ᱡᱟᱞᱟ ᱨᱮ, ᱡᱟᱞᱟ ᱨᱮ, ᱵᱟᱯ ᱨᱮ, ᱵᱟᱯ ᱨᱮ᱾ ᱪᱮᱫ ᱮᱢ ᱞᱟᱹᱭᱟ, ᱠᱩᱥᱢᱤ? ᱪᱮᱫ? ᱛᱤᱱᱟᱹᱜ ᱫᱤᱱ ᱪᱚᱝ ᱟᱹᱰᱤ ᱵᱚᱛᱚᱨ ᱜᱤᱧ ᱵᱩᱡᱷᱟᱹᱣᱮᱫᱼᱟ ᱤᱧ ᱢᱟ, ᱵᱩᱡᱷᱟᱹᱣ᱾ ᱥᱟᱹᱨᱤ ᱥᱮ? ᱦᱳᱭ, ᱢᱟᱱᱮ ᱛᱤᱱᱟᱹᱜ ᱫᱤᱱ ᱪᱚᱝ ᱫᱤᱱ ᱦᱤᱞᱳᱜ ᱜᱮ ᱠᱩᱲᱤᱭᱟᱜ ᱠᱟᱛᱷᱟ ᱩᱭᱦᱟᱹᱨᱮᱫ ᱠᱷᱟᱹᱛᱤᱨ ᱛᱮ ᱥᱮ ᱪᱮᱫ ᱠᱷᱟᱹᱛᱤᱨ ᱠᱷᱟᱹᱞᱤ ᱱᱚᱝᱠᱟ ᱵᱚᱛᱚᱨᱤᱧ ᱵᱩᱡᱷᱟᱹᱣ, ᱤᱧ ᱛᱷᱟᱨ ᱛᱷᱟᱨᱟᱣ ᱪᱟᱵᱟᱜ ᱠᱟᱱᱟ᱾ ᱟᱨ ᱡᱟᱦᱟᱸᱭ ᱠᱩᱲᱤ ᱜᱤᱧ ᱧᱟᱢᱮᱫ ᱠᱚᱣᱟ ᱠᱩᱠᱢᱩ ᱛᱮ ᱥᱚᱛᱮ ᱛᱮ, ᱡᱷᱚᱛᱚ ᱜᱮᱠᱚ ᱚᱫᱷᱟᱧ ᱠᱟᱱᱟ᱾ ᱪᱮᱫ ᱨᱟᱱ ᱠᱚᱢ ᱵᱟᱲᱟᱭ ᱠᱷᱟᱱ ᱞᱟᱹᱭ ᱢᱮ᱾ ᱨᱟᱱ? ᱦᱳᱭ᱾ ᱤᱧ ᱫᱚ ᱪᱮᱫ ᱨᱟᱱ ᱦᱚᱸ ᱵᱟᱹᱧ ᱵᱟᱲᱟᱭᱟ᱾ ᱵᱟᱢ ᱵᱟᱲᱟᱭᱟ? ᱵᱟᱝ᱾ ᱟᱯᱮ ᱚᱲᱟᱜ ᱥᱩᱨ ᱨᱮ ᱩᱱᱤ ᱡᱮ ᱪᱚᱭᱛᱟ ᱜᱚᱲᱚᱢ ᱯᱮᱲᱟᱭ ᱵᱮᱥᱮᱫ ᱠᱚᱣᱟᱭ ᱢᱮᱱᱛᱮ ᱤᱧ ᱟᱸᱡᱚᱢ ᱞᱮᱜᱼᱟ᱾ ᱦᱳᱭ, ᱩᱱᱤ ᱢᱟ ᱚᱡᱷᱟ ᱜᱮ ᱫᱚ᱾ ᱚᱡᱷᱟ ᱜᱮᱭᱟᱭ ᱥᱮ? ᱦᱳᱭ᱾ ᱫᱤᱱ ᱜᱮ ᱟᱡ ᱴᱷᱮᱡ ᱦᱚᱲ ᱥᱮ? ᱦᱮᱸ᱾ ᱦᱮᱸ? ᱦᱮᱸ᱾ ᱥᱮᱛᱟᱜ ᱨᱮ? ᱦᱮᱸ, ᱫᱤᱱ ᱜᱮ᱾ ᱚᱸᱰᱮᱧ ᱪᱟᱞᱟᱣ ᱵᱤᱰᱟᱹᱜᱼᱟ ᱥᱮ ᱪᱮᱫ? ᱦᱮᱸ, ᱪᱟᱞᱟᱜ ᱢᱮ᱾ ᱟᱨ ᱵᱟᱠᱷᱟᱡ ᱫᱚ ᱟᱢ ᱧᱮᱞ ᱛᱮᱦᱚᱧ ᱫᱟᱹᱲᱟ ᱤᱧ ᱫᱚ᱾ ᱵᱚᱛᱚᱨ ᱜᱤᱧ ᱵᱩᱡᱷᱟᱹᱣᱟ᱾ ᱤᱧ ᱧᱮᱞ ᱛᱮᱫᱚ ᱟᱞᱚᱢ ᱫᱟᱹᱲᱟ, ᱵᱟᱠᱷᱟᱱ ᱚᱠᱚᱭᱤᱧ ᱫᱩᱞᱟᱹᱲ ᱵᱟᱲᱟ᱾ ᱦᱳᱭ, ᱵᱟᱹᱧ ᱫᱟᱹᱲ ᱠᱷᱟᱱ ᱛᱚᱵᱮ ᱪᱚᱭᱛᱟ ᱜᱚᱲᱚᱢ ᱴᱷᱮᱡ ᱪᱟᱞᱟᱣ ᱦᱩᱭᱩᱜᱼᱟ᱾ ᱴᱷᱤᱠ ᱜᱮᱭᱟ ᱛᱚᱵᱮ, ᱦᱮᱸ? ᱦᱮᱸ, ᱪᱟᱞᱟᱜ ᱢᱮ ᱫᱮ᱾ ᱪᱚᱭᱛᱟ ᱜᱚᱲᱚᱢ ᱴᱷᱮᱱᱤᱧ ᱥᱮᱱᱚᱜᱼᱟ᱾ ᱟᱨᱦᱚᱧ ᱦᱚᱦᱚᱣᱟᱢᱟ ᱦᱟᱸᱜ, ᱧᱮᱯᱮᱞᱚᱜ ᱱᱚᱝᱠᱟ ᱦᱤᱡᱩᱜ ᱢᱮ᱾ ᱢᱟᱲᱟᱝ ᱨᱟᱱᱤᱧ ᱡᱚᱢ ᱞᱮᱜᱮ᱾ ᱚᱱᱠᱟ ᱫᱚ ᱵᱟᱝᱟ, ᱤᱧ ᱫᱚ ᱵᱚᱛᱚᱨ ᱜᱤᱧ ᱧᱮᱞᱮᱫ ᱢᱮᱭᱟ ᱟᱢ ᱦᱚᱸ᱾ ᱦᱳᱭ ᱛᱚᱵᱮ᱾ ᱦᱩᱭᱱᱟ, ᱦᱮᱸ? ᱢᱟ ᱛᱚᱵᱮ᱾ ᱟᱨ ᱚᱸᱰᱮ ᱨᱟᱱᱤᱧ ᱡᱚᱢ ᱞᱮᱜᱮ, ᱤᱱᱟᱹ ᱛᱟᱭᱚᱢ ᱫᱚ ᱵᱷᱟᱹᱜᱤ ᱧᱚᱜ ᱞᱟᱝ ᱨᱚᱯᱚᱲᱟ᱾ ᱦᱮᱸ, ᱠᱩᱥᱤ ᱛᱮ, ᱦᱮᱸ? ᱦᱳᱭ᱾ ᱱᱤᱛᱚᱜ ᱟᱨ ᱡᱟᱦᱟᱸ ᱛᱤᱥᱮᱢ ᱦᱤᱡᱩᱜᱼᱟ, ᱦᱟᱯᱟ ᱠᱚ ᱟᱞᱚᱢ ᱟᱹᱜᱩᱭᱟ, ᱫᱚᱢᱮ ᱵᱚᱛᱚᱨᱤᱧ ᱧᱮᱞᱮᱫ ᱢᱮ᱾ ᱢᱟ ᱛᱚᱵᱮ, ᱦᱮᱸ? ᱦᱮᱸ᱾ ᱮ ᱪᱚᱭᱛᱟ ᱜᱚᱲᱚᱢ, ᱪᱚᱭᱛᱟ ᱜᱚᱲᱚᱢ ᱭᱟ᱾ ᱪᱮᱫ ᱭᱟ ᱚᱱᱠᱟᱢ ᱵᱤᱦᱩ ᱦᱚᱯᱚᱱ ᱞᱮᱠᱟᱢ ᱵᱷᱚᱠᱨᱟᱜ ᱠᱟᱱᱟ ᱭᱟ? ᱭᱟ, ᱢᱮᱱᱟᱹᱧ ᱜᱮᱭᱟ ᱚᱲᱟᱜ ᱨᱮᱜᱮ, ᱦᱤᱡᱩᱜ ᱢᱮ ᱫᱮᱞᱟ᱾ ᱚᱲᱟᱜ ᱨᱮᱜᱮ ᱢᱮᱱᱟᱢᱟ᱾ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱟᱹᱰᱤ ᱢᱟᱨᱟᱝ ᱯᱩᱨᱩᱵ ᱞᱮ ᱢᱮᱭᱟ᱾ ᱪᱮᱫ ᱯᱤᱨᱟᱹ ᱵᱮᱞᱟ ᱢᱮᱭᱟ? ᱮ, ᱪᱚᱭᱛᱟ ᱜᱚᱲᱚᱢ᱾ ᱦᱮᱸ᱾ ᱠᱟᱛᱷᱟ ᱫᱚ ᱪᱮᱫ ᱦᱚᱸ ᱵᱟᱝᱟ, ᱵᱩᱡᱷᱟᱹᱣ᱾ ᱪᱮᱫ ᱦᱚᱸ ᱵᱟᱝᱟ ᱠᱷᱟᱱ ᱫᱚᱢ ᱦᱮᱡ ᱮᱱᱟ ᱚᱠᱟ ᱛᱮ? ᱵᱟᱝᱟ, ᱦᱳᱭ, ᱪᱮᱫ ᱦᱚᱸ ᱦᱮᱱᱟᱜ ᱠᱟᱜ, ᱦᱮᱱᱟᱜ᱾ ᱦᱳᱭ, ᱛᱚᱵᱮ ᱞᱟᱹᱭ ᱢᱮ ᱢᱟ᱾ ᱵᱩᱡᱷᱟᱹᱣ ᱠᱮᱜᱼᱟᱢ ᱪᱚᱭᱛᱟ ᱜᱚᱲᱚᱢ? ᱦᱮᱸ᱾ ᱭᱟ, ᱱᱮᱜᱼᱮ ᱱᱤᱭᱟᱹ ᱛᱤᱱᱟᱹᱜ ᱫᱤᱱ ᱦᱩᱭᱱᱟ, ᱟᱹᱰᱤ ᱵᱚᱛᱚᱨᱟᱱ ᱵᱚᱛᱚᱨᱟᱱᱤᱧ ᱠᱩᱠᱢᱩᱭᱮᱜᱼᱟ ᱭᱟ᱾ ᱵᱚᱛᱚᱨ ᱠᱩᱠᱢᱩ? ᱦᱮᱸ᱾ ᱱᱚᱣᱟ ᱜᱮ ᱟᱨᱦᱚᱸ ᱚᱠᱟ ᱞᱮᱠᱟᱱ ᱠᱩᱠᱢᱩ ᱠᱟᱛᱷᱟᱢ ᱞᱟᱹᱭ ᱭᱟ, ᱩᱨᱢᱤᱲᱤᱧ ᱧᱟᱢ ᱠᱮᱫᱮᱭᱟ, ᱫᱩᱞᱟᱹᱲᱤᱧ ᱠᱟᱱᱟ᱾ ᱫᱩᱞᱟᱹᱲᱮᱫ ᱢᱮᱭᱟ? ᱩᱨᱢᱤᱲᱟ, ᱩᱱᱤ ᱟᱞᱵᱚᱢ ᱨᱮ᱾ ᱤᱭᱟᱹ, ᱛᱟᱦᱞᱮ ᱢᱟ ᱟᱹᱰᱤ ᱢᱟᱨᱟᱝ ᱠᱟᱛᱷᱟ ᱱᱚᱣᱟ ᱢᱟ᱾ ᱯᱟᱹᱨᱥᱤᱧ ᱧᱟᱢ ᱠᱮᱫᱮ, ᱯᱟᱦᱟᱨᱤᱧ ᱠᱟᱱᱟ᱾ ᱛᱷᱟᱯᱟ ᱟᱠᱟᱫ ᱢᱮᱭᱟ ᱠᱚ᱾ ᱛᱷᱟᱯᱟ ᱠᱟᱫᱤᱧᱟ᱾ ᱦᱚᱸ᱾ ᱛᱚᱵᱮ ᱱᱚᱣᱟ ᱦᱚᱸ ᱟᱹᱰᱤ ᱢᱟᱨᱟᱝ ᱠᱟᱛᱷᱟ ᱠᱟᱱᱟ᱾ ᱢᱟᱨᱟᱝ ᱠᱟᱛᱷᱟ, ᱱᱚᱣᱟ ᱫᱚ ᱮᱴᱟᱜ ᱯᱟᱥᱴᱟ ᱛᱮ ᱢᱟᱨᱟᱝ ᱠᱟᱛᱷᱟ ᱮᱱᱟ᱾ ᱮᱴᱟᱜ ᱯᱟᱥᱴᱟ ᱛᱮ᱾ ᱦᱮᱸ? ᱛᱚᱵᱮ ᱤᱧᱤᱡ ᱫᱩᱞᱟᱹᱲ ᱜᱟᱛᱮ, ᱵᱩᱡᱷᱟᱹᱣ, ᱤᱧᱤᱡ ᱫᱩᱞᱟᱹᱲ ᱜᱟᱛᱮ, ᱤᱧᱤᱡ ᱫᱩᱞᱟᱹᱲ ᱜᱟᱛᱮ ᱴᱷᱮᱱ ᱦᱮᱸ᱾ ᱧᱮᱯᱮᱞᱚᱜ ᱤᱧ ᱪᱟᱞᱟᱣ ᱞᱮᱱᱟ᱾ ᱦᱮᱸ᱾ ᱟᱫᱚ ᱩᱱᱤ ᱫᱚ ᱵᱟᱭ ᱛᱷᱟᱯᱟᱧ ᱠᱟᱱᱟ, ᱢᱮᱱᱠᱷᱟᱱ ᱛᱷᱟᱯᱟ ᱞᱮᱠᱟᱜᱤᱧ ᱵᱩᱡᱷᱟᱹᱣᱮᱫᱼᱟ, ᱵᱚᱛᱚᱨᱚᱜ ᱠᱟᱹᱱᱟᱹᱧ ᱟᱹᱰᱤ᱾ ᱪᱮᱫ ᱪᱤᱠᱟᱹ ᱦᱩᱭᱩᱜᱼᱟ ᱢᱟᱥᱮ? ᱟᱪᱪᱷᱟ, ᱟᱪᱪᱷᱟ᱾ ᱨᱟᱱ ᱢᱩᱨᱜᱟᱹ ᱞᱟᱹᱭᱟᱹᱧ ᱢᱮ, ᱵᱮᱥ ᱩᱛᱟᱹᱨᱚᱜ ᱢᱮ᱾ ᱟᱢ ᱢᱤᱫᱴᱟᱝ ᱠᱟᱹᱢᱤ ᱢᱮ, ᱦᱮᱸ᱾ ᱚᱲᱟᱜ ᱪᱟᱞᱟᱣ ᱠᱟᱛᱮ ᱦᱮᱸ᱾ ᱟᱢᱟᱜ ᱡᱚᱞ ᱫᱚᱦᱚᱭ ᱢᱮ᱾ ᱦᱮᱸ᱾ ᱡᱚᱞ ᱫᱚᱦᱚ ᱠᱟᱛᱮ ᱚᱱᱟ ᱡᱚᱞ ᱟᱢ ᱧᱩ ᱜᱚᱫ ᱠᱟᱜ ᱢᱮ᱾ ᱤᱧᱟᱹᱜ ᱡᱚᱞ ᱤᱧᱤᱧ ᱧᱩᱭᱟ? ᱟᱢᱟᱜ ᱡᱚᱞ ᱟᱢ ᱧᱩᱭ ᱢᱮ᱾ ᱤᱱᱟᱹᱠᱷᱟᱱ ᱯᱩᱨᱟᱹ ᱵᱮᱥ ᱩᱛᱟᱹᱨᱚᱜ᱾ ᱠᱷᱟᱹᱞᱤ ᱤᱱᱟᱹ ᱮᱠᱞᱟ ᱫᱚ ᱵᱟᱝ᱾ ᱦᱮᱸ᱾ ᱤᱧ ᱱᱟᱦᱟᱜ ᱟᱞᱮ ᱚᱲᱟᱜ ᱨᱮ ᱤᱧ ᱡᱟᱦᱟᱱᱟᱜ ᱠᱚ ᱱᱟᱦᱟᱜ ᱤᱧ ᱵᱚᱸᱜᱟ ᱵᱩᱨᱩᱭᱟ ᱟᱢ ᱧᱩᱛᱩᱢ ᱛᱮ᱾ ᱟᱪᱪᱷᱟ᱾ ᱦᱮᱞᱟ, ᱤᱱᱟᱹ ᱯᱚᱨᱮ ᱡᱩᱫᱤ ᱩᱱᱤ ᱠᱩᱲᱤ ᱜᱟᱱ ᱮᱱᱟᱭ, ᱦᱮᱸ᱾ ᱜᱟᱱ ᱮᱱ ᱜᱮᱭᱟᱭ, ᱟᱨ ᱚᱱᱟ ᱥᱟᱞᱟᱜ ᱛᱮ ᱱᱟᱦᱟᱜ ᱦᱮᱸ᱾ ᱟᱢᱟᱜ ᱚᱱᱟ ᱵᱟᱝ ᱴᱷᱤᱠ ᱠᱩᱠᱢᱩ ᱛᱟᱢ, ᱦᱮᱸ᱾ ᱚᱱᱟ ᱠᱚ ᱡᱩᱫᱤ ᱪᱟᱵᱟᱭᱮᱱᱟ, ᱦᱮᱸ᱾ ᱢᱤᱫᱴᱟᱝ ᱥᱤᱢ ᱥᱟᱺᱰᱤ ᱱᱟᱦᱟᱜ ᱮᱢ ᱦᱩᱭᱟᱢᱟ᱾ ᱥᱤᱢ ᱥᱟᱺᱰᱤ ᱵᱟ? ᱯᱩᱨᱟᱹ ᱥᱚᱡᱷᱮ ᱫᱚ ᱪᱚᱫᱤ ᱟᱨᱟᱜ ᱥᱤᱢ ᱥᱟᱺᱰᱤ ᱮᱢ ᱦᱩᱭᱟᱢᱟ᱾ ᱟᱪᱪᱷᱟ, ᱧᱮᱞ, ᱢᱤᱫᱴᱟᱝ ᱦᱟᱸᱜ ᱤᱧ ᱠᱟᱹᱢᱤ ᱦᱚᱪᱚᱭᱮᱫ ᱢᱮᱭᱟ, ᱚᱱᱟ ᱠᱩᱲᱤ ᱫᱚᱭ ᱯᱚᱴᱟᱣ ᱦᱩᱭ ᱟᱠᱟᱱᱟ, ᱵᱩᱡᱷᱟᱹᱣ, ᱚᱱᱟ ᱠᱩᱠᱢᱩ ᱛᱮᱫ ᱥᱟᱦᱟ ᱦᱚᱪᱚᱭ ᱢᱮ, ᱵᱩᱡᱷᱟᱹᱣ᱾ ᱠᱩᱠᱢᱩ ᱥᱟᱦᱟᱜᱼᱟ, ᱵᱟᱹᱵᱤᱱ ᱠᱷᱟᱹᱱᱰᱤᱭᱟᱹ ᱥᱤᱢ ᱥᱟᱺᱰᱤᱧ ᱮᱢᱟᱢᱟ ᱠᱟᱱᱟ᱾ ᱠᱷᱟᱹᱱᱰᱤᱭᱟᱹ ᱜᱮ ᱤᱧ ᱪᱮᱫ ᱞᱮᱠᱟ? ᱜᱮᱫ ᱠᱟᱛᱮ ᱤᱧ ᱟᱫᱷᱟᱧ ᱡᱚᱢᱮᱭᱟ, ᱟᱢ ᱚᱱᱠᱟ ᱫᱚ ᱵᱟᱭ ᱜᱟᱱᱚᱜᱼᱟ᱾ ᱜᱚᱴᱟ ᱞᱟᱹᱜᱤᱫ ᱜᱮ᱾ ᱜᱚᱴᱟ ᱞᱟᱹᱜᱤᱫ ᱜᱮ ᱫᱚᱨᱠᱟᱨ ᱥᱮ? ᱴᱷᱤᱠ ᱜᱮᱭᱟ ᱛᱚᱵᱮ᱾ ᱯᱩᱨᱟᱹ ᱵᱮᱥᱚᱜ ᱟᱹᱧ ᱛᱚ? ᱯᱩᱨᱟᱹ ᱵᱮᱥᱚᱜ ᱟᱢ, ᱟᱢ ᱪᱮᱫ ᱦᱚᱸ ᱵᱟᱢ ᱠᱩᱠᱢᱩ ᱡᱚᱞ ᱧᱩ ᱦᱩᱭᱩᱜᱼᱟ᱾ ᱡᱚᱞ ᱧᱩᱭ ᱢᱮ ᱫᱩ᱾ ᱥᱮᱛᱟᱜ ᱨᱮ? ᱥᱮᱛᱟᱜ ᱨᱮᱜᱮ ᱧᱩ ᱠᱟᱜ ᱢᱮ ᱫᱩ᱾ ᱯᱩᱨᱟᱹ ᱥᱮᱛᱟᱜ ᱨᱮ? ᱯᱩᱨᱟᱹ ᱥᱮᱛᱟᱜ ᱨᱮ ᱧᱩᱭ ᱢᱮ ᱫᱩ᱾ ᱴᱷᱤᱠ ᱜᱮᱭᱟ ᱛᱚᱵᱮ, ᱦᱮᱸ? ᱦᱚᱸ ᱫᱩ᱾ ᱦᱮᱸ᱾ ᱯᱩᱨᱟᱹ ᱠᱟᱹᱢᱤ ᱜᱟᱱ ᱩᱛᱟᱹᱨᱚᱜᱼᱟ᱾ ᱢᱟ ᱛᱚᱵᱮ ᱪᱚᱭᱛᱟ᱾ ᱢᱟ ᱛᱚᱵᱮ ᱢᱟ᱾ No, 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 no. ᱭᱟ, ᱱᱚᱣᱟ ᱫᱚ ᱚᱠᱟ ᱞᱮᱠᱟᱧ ᱧᱩᱭᱟ? ᱪᱚᱭᱛᱟ ᱜᱚᱲᱚᱢ ᱢᱟᱭ ᱢᱮᱛᱟ ᱫᱤᱧᱟᱭ, "ᱟᱢᱟᱜ ᱡᱚᱞ ᱧᱩᱭ ᱢᱮ᱾" ᱭᱟ, ᱤᱧᱟᱹᱜ ᱡᱚᱞ ᱦᱚᱸ ᱚᱠᱟ ᱞᱮᱠᱟᱢ ᱧᱩᱭᱟ? ᱛᱤᱱᱟᱹᱜ ᱠᱷᱟᱨᱟᱯ ᱵᱩᱡᱷᱟᱹᱜᱼᱟ᱾ ᱭᱟ, ᱥᱚ ᱢᱟ ᱥᱚ ᱠᱟᱱ ᱜᱮ ᱫᱚ ᱟᱹᱰᱤ ᱰᱷᱟᱱ ᱰᱷᱟᱱ ᱜᱮ᱾ ᱡᱟᱦᱟᱸ ᱟᱠᱟᱱ ᱜᱮ, ᱵᱟᱠᱷᱟᱡ ᱢᱟ ᱱᱚᱣᱟ ᱵᱮᱢᱟᱨ ᱵᱟᱝ ᱪᱟᱵᱟᱜᱼᱟ, ᱧᱩ ᱛᱮᱜᱮ ᱦᱩᱭᱩᱜᱼᱟ᱾ ᱟᱢ ᱯᱟᱹᱨᱥᱤ ᱚᱠᱟ ᱞᱮᱠᱟᱢ ᱛᱷᱟᱯᱟᱹᱧ ᱠᱟᱱᱟ ᱟᱨ ᱟᱢ ᱩᱨᱢᱤᱞᱟ ᱚᱠᱟ ᱞᱮᱠᱟᱢ ᱫᱩᱞᱟᱹᱲᱤᱧ ᱠᱟᱱᱟ᱾ ᱤᱧᱤᱡ ᱫᱩᱞᱟᱹᱲ ᱜᱟᱛᱮ ᱫᱚ ᱱᱟᱰᱮ ᱵᱟᱹᱧ ᱫᱩᱞᱟᱹᱲ ᱫᱟᱲᱮᱭᱟᱭ ᱠᱟᱱᱟ, ᱠᱷᱟᱹᱞᱤ ᱟᱹᱵᱤᱱ ᱜᱮ ᱠᱩᱠᱢᱩ ᱛᱮᱵᱤᱱ ᱦᱤᱡᱩᱜ ᱠᱟᱱᱟ᱾ ᱡᱟᱦᱟᱸᱭ ᱜᱤᱧ ᱧᱮᱞᱮ ᱠᱟᱱᱟ, ᱩᱱᱤ ᱜᱮ ᱚᱫᱷᱟᱭᱤᱧ ᱠᱟᱱᱟ᱾ ᱵᱟᱝ, ᱧᱩᱭ ᱜᱮ, ᱧᱩᱭ ᱜᱮ, ᱱᱚᱣᱟ ᱡᱚᱞᱤᱧ ᱧᱩᱭ ᱜᱮ᱾ ᱛᱤᱱᱟᱹᱜ ᱵᱷᱟᱞᱟ ᱦᱮᱱᱟᱨ ᱦᱮᱡ ᱠᱟᱛᱮᱧ ᱫᱩᱲᱩᱵ ᱟᱠᱟᱱ ᱫᱚ, ᱚᱲᱟᱜ ᱦᱚᱲ ᱢᱟ ᱢᱤᱫ ᱦᱚᱲ ᱜᱟᱱ ᱦᱚᱸ ᱵᱟᱹᱧ ᱧᱮᱞ ᱧᱟᱢᱮᱫ ᱠᱚᱣᱟ, ᱢᱮᱱᱟᱜ ᱠᱚᱣᱟ ᱥᱮ ᱵᱟᱝᱟ? ᱵᱤᱴᱤ ᱞᱩᱥᱠᱤ, ᱛᱤᱱ ᱨᱮ ᱟᱫᱚᱢ ᱥᱮᱴᱮᱨ ᱟᱠᱟᱱᱟ? ᱦᱮᱱᱟᱨ ᱨᱮ ᱥᱮᱴᱮᱨ ᱟᱠᱟᱱᱟ ᱦᱚᱯᱚᱱ ᱵᱟ, ᱫᱩᱲᱩᱵ ᱟᱠᱟᱱ ᱛᱟᱦᱮᱱᱤᱧ᱾ ᱫᱩᱲᱩᱵ ᱟᱠᱟᱱ ᱛᱟᱦᱮᱱᱟᱢ? ᱦᱳᱭ᱾ ᱟᱨ ᱪᱮᱫ ᱠᱟᱛᱷᱟ ᱛᱟᱦᱮᱸ ᱠᱟᱱᱟ ᱢᱟᱥᱮ? ᱠᱟᱛᱷᱟ ᱫᱚ ᱛᱟᱦᱮᱸ ᱠᱟᱱᱟ, 100 ᱴᱟᱠᱟ ᱜᱟᱱ ᱮᱢ ᱦᱟᱛᱟᱲᱟᱹᱧ ᱢᱮ᱾ ᱚᱠᱚᱭᱮ ᱢᱮᱱᱮᱜᱼᱟ? ᱚᱲᱟᱜ ᱦᱚᱲ ᱠᱚ ᱵᱷᱮᱡᱟ ᱟᱠᱟᱫᱤᱧᱟ᱾ ᱚ, ᱚᱲᱟᱜ ᱦᱚᱲ ᱠᱚ ᱵᱷᱮᱡᱟ ᱟᱠᱟᱫ ᱢᱮᱭᱟ ᱟᱫᱚ ᱵᱟ? ᱦᱳᱭ᱾ ᱚ ᱦᱚᱸ, ᱦᱳᱭ ᱛᱚᱵᱮᱧ ᱟᱹᱜᱩᱣᱟᱢ ᱠᱟᱱᱟ ᱦᱟᱯᱮ᱾ ᱟᱢ ᱫᱚ ᱱᱚᱰᱮ ᱫᱚᱢ ᱪᱤᱠᱟᱹᱭᱮᱫᱼᱟ? ᱦᱮᱡ ᱟᱠᱟᱱᱟᱹᱧ ᱱᱚᱰᱮ ᱯᱩᱭᱥᱟᱹ ᱠᱚᱭ᱾ ᱚᱱᱟ ᱢᱟ ᱮᱱᱟᱝ ᱨᱮᱢ ᱦᱮᱡ ᱞᱮᱱᱟ, ᱱᱤᱛ ᱦᱚᱸ ᱢᱮᱱᱟᱢ ᱜᱮᱭᱟ? ᱮᱱᱟᱝ ᱨᱮᱜᱤᱧ ᱦᱮᱡ ᱟᱠᱟᱱ, ᱱᱤᱛᱚᱜ ᱦᱚᱸ ᱢᱤᱱᱟᱹᱧ ᱜᱮᱭᱟ᱾ ᱢᱮᱱᱟᱢ ᱜᱮᱭᱟ ᱵᱟᱝ? ᱦᱳᱭ᱾ ᱵᱟᱢ ᱚᱫᱷᱟᱭᱤᱧᱟ ᱛᱚ? ᱵᱟᱹᱧ ᱚᱫᱷᱟ ᱢᱮᱭᱟ, ᱟᱫᱚ ᱵᱚᱛᱚᱨᱟᱹᱧ ᱠᱟᱱᱟ ᱦᱮᱱᱟᱝ᱾ ᱵᱚᱛᱚᱨ? ᱚᱦᱚ, ᱵᱟᱝᱟ, ᱵᱟᱝᱟ, ᱵᱟᱢ ᱚᱫᱷᱟ ᱫᱟᱲᱮᱧᱟ, ᱨᱟᱱᱤᱧ ᱡᱚᱢ ᱠᱟᱜᱼᱟ᱾ ᱱᱚᱣᱟ ᱥᱟᱵ ᱦᱟᱛᱟᱲ ᱠᱟᱜ ᱛᱤᱧ ᱢᱮ᱾ ᱡᱚᱞᱤᱧ ᱫᱚᱦᱚ ᱞᱮᱜᱼᱟ᱾ ᱪᱷᱤ! ᱦᱮᱴᱮ ᱵᱮᱴᱟ᱾ ᱦᱮᱸ᱾ ᱟᱢ ᱚᱲᱟᱜ ᱨᱮᱜᱮ ᱵᱟᱹᱧ ᱧᱮᱞᱮᱫ ᱢᱮᱭᱟ᱾ ᱚᱠᱟ ᱥᱮᱱᱮᱢ ᱫᱟᱬᱟᱱ ᱠᱟᱱᱟ ᱢᱟᱥᱮ ᱟᱢ ᱫᱚ? ᱪᱚᱭᱛᱟ ᱜᱚᱲᱚᱢ ᱴᱷᱮᱱᱤᱧ ᱪᱟᱞᱟᱣ ᱞᱮᱱᱟ᱾ ᱪᱚᱭᱛᱟ ᱜᱚᱲᱚᱢ ᱴᱷᱮᱱ? ᱦᱳᱭ᱾ ᱟᱫᱚ ᱚᱱᱟ ᱡᱚᱞ, ᱚᱱᱟ ᱨᱟᱱᱮ ᱞᱟᱹᱭᱟᱫᱤᱧ ᱛᱟᱦᱮᱸᱫ, ᱡᱚᱞ ᱧᱩ ᱠᱟᱛᱷᱟ, ᱚᱱᱟᱜᱮ ᱧᱩ ᱵᱟᱲᱟ ᱠᱟᱛᱮ ᱱᱚᱰᱮ ᱠᱟᱹᱴᱤᱡ ᱤᱧ ᱦᱮᱡ ᱟᱠᱟᱱᱟ ᱫᱩᱲᱩᱵ ᱡᱤᱨᱟᱹᱜ ᱞᱟᱹᱜᱤᱫ ᱤᱧ ᱯᱟᱨᱠᱚᱢ ᱨᱮ᱾ ᱪᱮᱫ ᱮᱢ ᱧᱩ ᱠᱮᱜᱼᱟ? ᱡᱚᱞ᱾ ᱦᱮᱴᱤᱭᱟ, ᱡᱚᱞᱮᱢ ᱧᱩ ᱟᱠᱟᱜᱼᱟ? ᱦᱳᱭ᱾ ᱚᱠᱚᱭᱟᱜ ᱡᱚᱞᱮᱢ ᱧᱩ ᱠᱮᱜᱼᱟ? ᱤᱧᱟᱹᱜ᱾ ᱦᱮᱴᱤᱭᱟ, ᱚᱡᱷᱟ ᱜᱮ ᱨᱟᱱ ᱢᱩᱨᱜᱟᱹᱱ ᱠᱚ ᱮᱢᱟ ᱟᱠᱚᱣᱟ᱾ ᱟᱢ ᱫᱚ ᱡᱚᱞᱮᱢ ᱧᱩ ᱠᱮᱜᱼᱟ? ᱦᱳᱭ᱾ ᱦᱮᱸ, ᱟᱢ ᱫᱚ ᱩᱱᱟᱹᱜ ᱵᱚᱠᱟ ᱯᱷᱚᱝᱞᱚ ᱜᱮᱭᱟᱢ᱾ ᱛᱚᱵᱮ? ᱱᱚᱛᱮ ᱦᱤᱡᱩᱜ ᱢᱮᱥᱮ᱾ ᱪᱮᱫ? ᱦᱟᱯᱮ, ᱦᱟᱯᱮ, ᱟᱞᱚᱢ ᱫᱟᱞᱤᱧᱟ᱾ ᱚᱠᱚᱭ ᱴᱷᱮᱱᱮᱢ ᱪᱟᱞᱟᱣ ᱞᱮᱱᱟ? ᱪᱚᱭᱛᱟᱜᱚᱲ᱾ ᱮᱭᱟ, ᱩᱱᱤ ᱫᱚ ᱠᱷᱟᱹᱞᱤ ᱜᱮ ᱨᱟᱱ ᱫᱚᱭ ᱮᱢᱚᱜᱼᱟ᱾ ᱠᱷᱟᱹᱞᱤ ᱜᱮ? ᱚᱠᱚᱭ ᱪᱚᱠᱚ ᱵᱮᱥᱚᱜᱼᱟ, ᱚᱠᱚᱭ ᱪᱚ ᱵᱟᱠᱚ ᱵᱮᱥᱚᱜᱼᱟ᱾ ᱟᱢ ᱫᱚ ᱪᱮᱫ ᱠᱷᱟᱹᱛᱤᱨ ᱨᱟᱱ ᱫᱚᱢ ᱡᱚᱢᱮᱜᱼᱟ ᱢᱟᱥᱮ? ᱤᱧ ᱦᱟᱱᱟ ᱱᱟᱣᱟ ᱠᱩᱠᱢᱩ ᱦᱤᱡᱩᱜ ᱠᱟᱱᱟ᱾ ᱚᱠᱟ ᱠᱩᱠᱢᱩ? ᱠᱩᱲᱤ ᱠᱚᱣᱟᱜ ᱠᱩᱠᱢᱩ᱾ ᱪᱮᱫ ᱞᱮᱠᱟᱱ ᱠᱩᱠᱢᱩ? ᱚᱱᱟ ᱫᱩᱞᱟᱹᱲ ᱫᱩᱯᱞᱟᱹᱲ ᱠᱩᱠᱢᱩ᱾ ᱛᱟᱯᱚᱨᱮ? ᱛᱟᱯᱚᱨᱮ ᱠᱚ ᱫᱟᱞᱤᱧ ᱠᱟᱱᱟ, ᱠᱚ ᱚᱫᱷᱟᱧ ᱠᱟᱱᱟ᱾ ᱚ ᱦᱚ, ᱟᱢ ᱫᱚ ᱱᱚᱣᱟ ᱠᱷᱟᱹᱛᱤᱨ ᱜᱮ ᱛᱚᱵᱮ ᱟᱢ ᱫᱚ ᱡᱚᱞ ᱫᱚᱢ ᱧᱩ ᱟᱠᱟᱜᱼᱟ? ᱦᱳᱭ᱾ ᱟᱢ ᱥᱚᱲᱟ ᱫᱮ ᱵᱟᱝ ᱜᱟᱱᱚᱜᱼᱟ, ᱟᱢᱟᱜ ᱠᱟᱹᱢᱤ ᱜᱮ ᱵᱟᱢ ᱧᱮᱞᱟ, ᱟᱨ ᱚᱲᱟᱜ ᱨᱮ ᱛᱟᱦᱮᱸ ᱠᱟᱛᱮ ᱢᱳᱵᱟᱭᱤᱞ ᱜᱮᱢ ᱩᱭᱩᱝ ᱠᱟᱜᱼᱟ᱾ ᱫᱩ ᱥᱮ ᱥᱤᱛᱩᱝ ᱨᱮ ᱠᱟᱹᱢᱤ ᱢᱮ, ᱟᱨ ᱚᱠᱟ ᱞᱮᱠᱟ ᱠᱩᱠᱢᱩᱢ ᱧᱮᱞᱮᱜᱼᱟ, ᱟᱨ ᱟᱢ ᱚᱠᱚ ᱠᱩᱲᱤ ᱠᱚ ᱫᱟᱞᱮᱫ ᱢᱮᱭᱟ᱾ ᱠᱟᱹᱢᱤᱭᱟᱹᱧ ᱛᱚᱵᱮ᱾ ᱪᱮᱫ ᱠᱟᱹᱢᱤ? ᱪᱟᱞᱟᱜ ᱢᱮ ᱵᱟᱹᱫᱽ ᱥᱮᱱ ᱫᱩ᱾ ᱠᱟᱹᱢᱤ ᱠᱷᱟᱱ ᱫᱚ ᱠᱩᱠᱢᱩ ᱵᱟᱹᱧ ᱧᱮᱞᱟ᱾ ᱠᱟᱹᱢᱤ ᱢᱮ ᱫᱩ, ᱠᱩᱠᱢᱩ ᱜᱮ ᱵᱟᱢ ᱧᱮᱞᱟ ᱯᱟᱨᱟ᱾ ᱟᱨ ᱚᱱᱟ ᱡᱚᱞᱮᱢ ᱧᱮᱞ ᱞᱮᱠᱷᱟᱱ᱾ ᱦᱟᱯᱮ᱾ ᱤᱧᱟᱜ ᱨᱟᱹᱜᱤᱢ ᱧᱮᱞ ᱠᱮᱜᱼᱟ ᱛᱚ? ᱦᱳᱭ᱾ ᱫᱩ, ᱟᱢ ᱫᱚ ᱥᱚᱡᱷᱮ ᱪᱟᱞᱟᱜ ᱛᱮ ᱠᱟᱹᱢᱤ ᱛᱮ ᱟᱨ ᱵᱤᱴᱤ ᱞᱩᱥᱠᱤ, ᱪᱚᱞᱚ, ᱤᱧ ᱫᱚ ᱟᱯᱮ ᱥᱮᱱ ᱜᱤᱧ ᱪᱟᱞᱟᱜ ᱠᱟᱱᱟ᱾ ᱟᱢ ᱟᱭᱳ ᱜᱮ ᱯᱩᱭᱥᱟᱹ ᱫᱚ ᱱᱟᱦᱟᱜ ᱮᱢᱟᱢᱟ᱾ ᱤᱧ ᱦᱚᱸ ᱤᱢᱟᱹᱧ ᱢᱮ᱾ ᱦᱮᱸ? ᱤᱧ 100 ᱴᱟᱠᱟ ᱜᱟᱱ ᱫᱮ᱾ 100 ᱴᱟᱠᱟ ᱜᱮ ᱮᱢᱟᱢ ᱫᱚ᱾ ᱫᱷᱚᱲᱟᱝ ᱮᱢᱟ᱾ ᱟᱫᱚᱧ ᱠᱟᱹᱢᱤᱭᱟ ᱦᱟᱸᱜ, ᱠᱷᱚᱛ ᱤᱧ ᱤᱫᱤᱭᱟ᱾ ᱟᱢ ᱠᱟᱹᱢᱤ ᱢᱮ, ᱠᱷᱚᱛ ᱠᱚ ᱤᱫᱤ ᱦᱚᱴᱚ ᱠᱟᱜ ᱢᱮ ᱥᱤᱛᱩᱝ ᱨᱮ᱾ ᱤᱱᱟᱹ ᱯᱚᱨᱮ ᱟᱢᱟᱜ ᱵᱮᱢᱟᱨ ᱜᱮᱛᱟᱢ ᱪᱟᱵᱟᱜᱼᱟ᱾ ᱵᱩᱡᱷᱟᱹᱣ ᱠᱮᱜᱼᱟᱢ ᱛᱚ? ᱦᱳᱭ᱾ ᱱᱩᱠᱩ ᱮᱴᱟᱜ ᱦᱚᱲ ᱫᱚᱢ ᱮᱢᱟ ᱠᱚ ᱠᱟᱱᱟ, ᱱᱤᱡᱮᱨᱤᱡ ᱦᱚᱯᱚᱱ ᱫᱚ ᱵᱟᱢ ᱮᱢᱟᱭ ᱠᱟᱱᱟ᱾ ᱟᱢ ᱫᱚ ᱚᱲᱟᱜ ᱨᱮᱢ ᱛᱚᱜᱚᱡᱮᱫ ᱫᱚ᱾ ᱱᱩᱠᱩ ᱫᱚ ᱤᱧ ᱫᱚ ᱮᱢ ᱨᱩᱣᱟᱹᱲᱟᱹᱧ ᱫᱚ ᱱᱟᱦᱟᱜ ᱯᱩᱭᱥᱟᱹ᱾ ᱚ, ᱚᱱᱟ ᱠᱷᱟᱹᱛᱤᱨ᱾ ᱵᱩᱡᱷᱟᱹᱣ ᱠᱮᱜᱼᱟᱢ? ᱵᱤᱴᱤ ᱞᱩᱥᱴᱤ, ᱫᱮᱞᱟ ᱞᱟᱝ ᱪᱟᱞᱟᱜᱼᱟ᱾ ᱤᱧ ᱵᱟᱵᱟ ᱫᱚ ᱥᱟᱹᱨᱤ ᱠᱟᱛᱷᱟ ᱜᱮ ᱞᱟᱹᱭ ᱠᱟᱜᱼᱟᱭ ᱪᱮᱫ ᱪᱚ᱾ ᱚᱲᱟᱜ ᱨᱮ ᱥᱟᱨᱟ ᱜᱷᱟᱹᱲᱤᱧ ᱜᱤᱛᱤᱡ ᱛᱷᱤᱨᱚᱜ ᱠᱟᱱᱟ ᱟᱨ ᱟᱹᱲᱟᱹᱥᱤᱭᱟᱹ ᱜᱤᱧ ᱛᱟᱦᱮᱱ ᱠᱟᱱᱟ᱾ ᱚᱱᱟ ᱠᱷᱟᱹᱛᱤᱨ ᱜᱮ ᱯᱟᱞᱮ ᱮᱢᱟᱱ ᱛᱮᱢᱟᱱ ᱠᱩᱠᱢᱩ ᱫᱚ ᱦᱤᱡᱩᱜ ᱠᱟᱱᱟ᱾ ᱡᱩᱫᱤᱧ ᱠᱟᱹᱢᱤᱭᱟ ᱨᱟᱴ ᱯᱟᱴ, ᱛᱚᱵᱮ ᱫᱚ ᱯᱟᱞᱮ ᱠᱩᱠᱢᱩ ᱠᱚ ᱵᱟᱹᱧ ᱧᱮᱞᱟ᱾ ᱦᱟᱯᱮ ᱛᱚᱵᱮ ᱠᱟᱹᱢᱤᱧ ᱪᱟᱞᱟᱣ ᱞᱮᱱ ᱜᱮ᱾ No, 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 no. ᱭᱟ, ᱟᱢ ᱫᱚ ᱛᱤᱨᱮᱢ ᱥᱮᱴᱮᱨ ᱟᱠᱟᱱᱟ, ᱪᱮᱯᱟ? ᱭᱟ, ᱞᱮᱯᱟ, ᱱᱤᱛᱚᱜ ᱜᱮ ᱛᱟᱞᱟᱝ ᱤᱧ ᱥᱮᱴᱮᱨ ᱟᱠᱟᱱᱟ᱾ ᱱᱤᱛᱚᱜ? ᱥᱮᱴᱮᱨ ᱠᱟᱛᱮ ᱤᱧ ᱠᱚᱭᱚᱜᱮᱫ ᱢᱮᱭᱟ᱾ ᱟᱹᱰᱤ ᱚᱡᱚᱵᱤᱧ ᱧᱮᱞᱮᱫ ᱢᱮᱭᱟ, ᱭᱟ᱾ ᱪᱮᱫ ᱚᱡᱚᱵ ᱭᱟ? ᱟᱹᱰᱤ ᱚᱡᱚᱵᱤᱧ ᱧᱮᱞᱮᱫ ᱢᱮᱭᱟ᱾ ᱪᱮᱫ? ᱢᱟᱱᱮ ᱱᱚᱣᱟ, ᱱᱚᱣᱟ, ᱱᱚᱣᱟ ᱡᱚᱢ ᱠᱷᱟᱞᱮᱫ ᱛᱟᱢᱟ᱾ ᱚᱦᱚ, ᱠᱷᱟᱞᱮᱫ ᱫᱚᱧ, ᱠᱷᱟᱞ ᱯᱷᱟᱨᱪᱟᱭᱮᱫ ᱫᱚᱧ᱾ ᱦᱳᱭ, ᱦᱳᱭ, ᱦᱳᱭ᱾ ᱟᱹᱰᱤ ᱚᱡᱚᱵ, ᱟᱢ ᱫᱚ ᱵᱳᱭᱜᱟᱱᱤᱠ ᱮᱢ ᱵᱮᱱᱟᱣᱟ ᱭᱟ᱾ ᱵᱟᱢ ᱧᱮᱞ ᱴᱷᱤᱠᱟᱹᱧ ᱠᱟᱱᱟ ᱭᱟ ᱛᱮᱦᱮᱧ ᱫᱚ᱾ ᱮᱭᱟ, ᱟᱹᱰᱤ ᱮᱴᱟᱜ ᱞᱮᱠᱟᱢ ᱧᱮᱞᱚᱜ ᱠᱟᱱᱟ ᱭᱟ᱾ ᱮᱴᱟᱜ ᱞᱮᱠᱟ᱾ ᱮᱴᱟᱜ ᱞᱮᱠᱟ᱾ ᱦᱚᱞᱟ ᱫᱷᱟᱹᱵᱤᱡ ᱢᱟ ᱛᱟᱦᱮᱸ ᱠᱟᱱᱟ ᱱᱚᱣᱟ᱾ ᱚᱱᱟ ᱛᱟᱦᱮᱸ ᱠᱟᱱ ᱛᱮᱦᱮᱧ ᱢᱟ ᱵᱟᱹᱱᱩᱜᱼᱟ᱾ ᱵᱟᱹᱪᱩᱜᱼᱟ᱾ ᱮᱴᱟᱜ ᱜᱮᱢ ᱧᱮᱞᱤᱧ ᱠᱟᱱᱟ᱾ ᱟᱨᱦᱚᱸ ᱱᱚᱜᱼᱚᱭ ᱟᱹᱨᱥᱤ ᱡᱟᱦᱟᱸᱢ ᱵᱮᱱᱟᱣ ᱟᱠᱟᱫᱼᱟ, ᱟᱢ ᱵᱳᱭᱜᱟᱱᱤᱠ ᱮᱢ ᱵᱮᱱᱟᱣᱟ ᱭᱟ᱾ ᱵᱳᱭᱜᱟᱱᱤᱠ, ᱦᱳᱭ᱾ ᱵᱳᱭᱜᱟᱱᱤᱠ ᱮᱢ ᱵᱮᱱᱟᱣᱟ ᱭᱟ᱾ ᱥᱟᱭᱮᱱᱴᱤᱥᱴ, ᱥᱟᱭᱮᱱᱴᱤᱥᱴ᱾ ᱥᱟᱭᱮᱱᱴᱤᱥᱴ ᱮᱢ ᱵᱮᱱᱟᱣ ᱛᱟᱞᱟᱝᱟ ᱭᱟ᱾ ᱦᱳᱭ, ᱦᱳᱭ᱾ ᱟᱢ ᱫᱚ, ᱮᱭᱟ, ᱛᱮᱦᱮᱧ ᱫᱚ ᱟᱢ ᱫᱚ ᱵᱟᱹᱠᱤᱱ ᱪᱤᱱᱦᱟᱹᱣ ᱢᱮᱭᱟ ᱥᱮ ᱪᱮᱛᱟ? ᱦᱮᱸ? ᱩᱱᱠᱤᱱ? ᱵᱟᱹᱠᱤᱱ ᱴᱷᱤᱠᱟᱹᱧᱟ, ᱵᱟᱹᱠᱤᱱ᱾ ᱚᱱᱟ ᱠᱷᱟᱹᱛᱤᱨ ᱜᱮ ᱱᱚᱣᱟ ᱢᱟ᱾ ᱦᱚᱞᱟ ᱠᱤᱱ ᱴᱷᱤᱠᱟᱹ ᱞᱤᱫᱤᱧᱟ᱾ ᱦᱚᱞᱟ ᱚᱱᱮ ᱡᱮ ᱜᱟᱰᱟ ᱜᱷᱟᱴ ᱨᱮ᱾ ᱜᱟᱰᱟ ᱜᱷᱟᱴ ᱨᱮ᱾ ᱟᱹᱰᱤ ᱡᱳᱨ ᱠᱤᱱ ᱚᱫᱷᱟᱣ ᱠᱤᱫᱤᱧ ᱫᱚ᱾ ᱟᱫᱚ ᱛᱮᱦᱮᱧ ᱡᱩᱫᱤ ᱤᱱᱠᱟᱹ ᱜᱤᱧ ᱛᱟᱦᱮᱱᱟ, ᱛᱚᱵᱮ ᱦᱟᱸᱜ ᱵᱤᱪᱟᱹᱨ ᱴᱤᱪᱟᱹᱨ ᱠᱚ ᱦᱩᱭᱩᱜᱼᱟ᱾ ᱚᱱᱟ ᱠᱷᱟᱹᱛᱤᱨ ᱛᱮᱦᱮᱧ ᱫᱚᱧ ᱱᱚᱝᱠᱟᱜ ᱠᱟᱱᱟ, ᱤᱱᱟᱹ ᱠᱷᱟᱡ ᱵᱟᱠᱚ ᱴᱷᱤᱠᱟᱹᱧᱟ ᱚᱠᱚᱭ ᱠᱟᱱ᱾ ᱤᱭᱟ, ᱚᱱᱟ ᱠᱷᱟᱹᱛᱤᱨ ᱜᱤᱧ ᱦᱮᱡ ᱟᱠᱟᱱ᱾ ᱚᱱᱟ ᱠᱷᱟᱹᱛᱤᱨ? ᱤᱭᱟ, ᱩᱱᱠᱤᱱ ᱯᱮᱲᱟ ᱠᱤᱱ ᱢᱮᱱ ᱵᱷᱮᱡᱟ ᱟᱠᱟᱫᱤᱧᱟ, ᱞᱮᱯᱟ ᱥᱟᱵ ᱠᱟᱛᱮ ᱞᱟᱜᱮ ᱵᱤᱪᱟᱹᱨ ᱟᱠᱷᱲᱟ ᱛᱮ ᱦᱤᱡᱩᱜ ᱢᱮ, ᱟᱨ ᱵᱟᱝᱠᱷᱟᱱ ᱫᱚ ᱞᱮᱯᱟ ᱫᱚ ᱛᱮᱦᱮᱧ 10,000 ᱴᱟᱠᱟ ᱞᱮ ᱡᱩᱨᱤᱢᱟᱱᱟᱭᱮᱭᱟ᱾ ᱚᱱᱠᱟ ᱠᱤᱱ ᱞᱟᱹᱭ ᱠᱮᱫ? ᱚᱱᱠᱟ ᱠᱤᱱ ᱞᱟᱹᱭ ᱟᱠᱟᱫ ᱠᱷᱟᱹᱛᱤᱨ ᱤᱧ ᱢᱟᱧ ᱦᱮᱡ ᱟᱠᱟᱱ᱾ ᱛᱚᱵᱮ ᱟᱢ ᱞᱟᱹᱭ ᱢᱮ, ᱞᱮᱯᱟ ᱵᱟᱹᱱᱩᱜ ᱮᱭᱟ, ᱤᱧ ᱜᱤᱧ ᱪᱟᱞᱟᱣ ᱠᱚᱜᱼᱟ᱾ ᱤᱧ ᱦᱚᱧ ᱞᱟᱹᱭᱟ, ᱞᱮᱯᱟ ᱢᱟ ᱵᱟᱹᱞᱤᱧ ᱧᱟᱢ ᱞᱮᱫᱮᱭᱟ, ᱚᱱᱠᱟ ᱞᱟᱝ ᱞᱟᱹᱭ ᱠᱷᱟᱱ ᱵᱟᱝᱟ᱾ ᱟᱫᱚ ᱵᱟᱹᱱᱩᱜ ᱫᱚ ᱵᱟᱠᱚ ᱴᱷᱤᱠᱟᱹᱭᱟ᱾ ᱭᱟ, ᱢᱮᱱ ᱢᱟᱞᱟᱝ ᱢᱮᱱ ᱜᱚᱫ ᱠᱟᱜ᱾ ᱡᱩᱫᱤ ᱟᱨᱦᱚᱸ ᱠᱚ ᱴᱷᱤᱠᱟᱹ ᱞᱟᱝᱟ, ᱠᱚᱢ ᱡᱳᱨ ᱥᱮᱭᱟ ᱠᱚ ᱚᱫᱷᱟᱣ ᱞᱟᱝ ᱠᱟᱛᱷᱟ ᱠᱷᱟᱨᱟᱯᱚᱜᱼᱟ ᱥᱮ? ᱠᱟᱛᱷᱟ ᱠᱷᱟᱨᱟᱯᱚᱜᱼᱟ᱾ ᱫᱷᱚᱨᱟ ᱮᱢ ᱜᱮ ᱵᱮᱥᱚᱜᱚᱜᱼᱟ᱾ ᱫᱷᱚᱨᱟ ᱮᱢ ᱜᱮ ᱵᱮᱥᱚᱜ᱾ ᱢᱤᱫᱴᱟᱝ ᱵᱤᱪᱟᱹᱨ ᱦᱩᱭᱩᱜᱼᱟ, ᱵᱤᱪᱟᱹᱨ ᱠᱟᱛᱮ ᱡᱟᱦᱟᱸ ᱛᱚᱯᱟᱜᱚᱜᱼᱟ, ᱚᱱᱟ ᱛᱚᱯᱟᱜ ᱨᱮᱜᱮ ᱟᱞᱟᱝ ᱫᱚ ᱱᱟᱯᱟᱭᱚᱜ ᱛᱟᱞᱟᱝᱟ ᱭᱟ᱾ ᱚᱱᱟ ᱦᱚᱸ ᱴᱷᱤᱠ ᱠᱟᱛᱷᱟ ᱜᱮ᱾ ᱤᱱᱟᱹᱜ ᱜᱮ ᱛᱟᱞᱟᱝ ᱦᱚᱭᱚᱜ ᱢᱮ᱾ ᱰᱷᱮᱨᱮᱢ ᱦᱚᱭᱚᱭᱮᱱᱟ, ᱰᱷᱮᱨᱮᱢ ᱥᱤᱴᱷᱟᱹᱭᱮᱱᱟ, ᱰᱷᱮᱨᱮᱢ ᱪᱤᱠᱟᱹᱭᱮᱱᱟ᱾ ᱪᱟᱞᱟᱣ ᱦᱩᱭᱩᱜᱼᱟ᱾ ᱪᱟᱞᱟᱣ ᱧᱚᱜᱚᱜ ᱟᱞᱟᱝ ᱫᱮᱞᱟ᱾ No, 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 no. ᱠᱟᱛᱷᱟ ᱟᱸᱡᱚᱢ, ᱠᱟᱛᱷᱟ ᱟᱸᱡᱚᱢ᱾ ᱤᱧ ᱫᱚ ᱞᱮᱯᱟ ᱫᱚ ᱵᱟᱝ ᱠᱟᱹᱱᱟᱹᱧ, ᱤᱧ ᱫᱚ ᱞᱮᱯᱟ ᱫᱚ ᱵᱟᱝ ᱠᱟᱹᱱᱟᱹᱧ᱾ ᱟᱫᱚ ᱚᱠᱚᱭ ᱠᱟᱱᱟ? ᱞᱮᱯᱟ ᱫᱚ ᱵᱟᱝ ᱠᱟᱹᱱᱟᱹᱧ᱾ ᱭᱟ, ᱞᱟᱹᱭ ᱟᱹᱠᱤᱱ ᱢᱮ, ᱞᱮᱯᱟ ᱵᱟᱝ ᱠᱟᱹᱱᱟᱹᱧ᱾ ᱱᱩᱭ ᱫᱚ ᱞᱮᱯᱟ ᱫᱚ ᱵᱟᱝ ᱠᱟᱱᱟ, ᱞᱮᱯᱟ ᱛᱮᱠᱚ ᱟᱡ ᱫᱟᱫᱟᱭ, ᱟᱡ ᱛᱮᱧᱟᱝᱤᱧ, ᱟᱡ ᱦᱚᱧᱦᱟᱨ ᱛᱮᱫᱤ, ᱛᱮᱧᱟᱝ ᱛᱮᱫᱤ ᱜᱚᱲᱚᱢ᱾ ᱠᱷᱟᱹᱞᱤ ᱵᱟᱹᱞᱤᱧ ᱧᱮᱞ ᱴᱷᱤᱠᱟᱹᱭ ᱠᱟᱱ ᱞᱮᱠᱟᱢ ᱵᱩᱡᱷᱟᱹᱣᱮᱫᱼᱟ ᱵᱟᱝ? ᱱᱤᱥᱚ ᱦᱚᱭᱚ ᱠᱮᱫ ᱛᱮ ᱢᱮᱱᱛᱮ ᱵᱟᱹᱞᱤᱧ ᱴᱷᱤᱠᱟᱹᱭᱟ᱾ ᱩᱵ ᱢᱟ ᱤᱱᱟᱹᱜ ᱜᱮ ᱢᱮᱱᱟᱜ ᱛᱟᱭ ᱫᱚ᱾ ᱭᱟ, ᱦᱟᱯᱮᱭᱟ, ᱦᱟᱯᱮᱭᱟ, ᱦᱟᱯᱮᱭᱟ᱾ ᱚᱠᱟ ᱞᱮᱠᱟᱢ ᱵᱩᱡᱷᱟᱹᱣ ᱟᱠᱟᱫ ᱞᱤᱧᱟ? ᱵᱨᱮᱠ, ᱵᱨᱮᱠ ᱧᱚᱜ ᱞᱮᱢ᱾ ᱥᱟᱵ ᱫᱟᱨᱟᱢ ᱠᱤᱫᱤᱧ ᱛᱮᱭᱟ, ᱤᱱᱠᱟᱹ ᱨᱮᱜᱮ ᱱᱩᱴᱩ ᱞᱮᱠᱟᱧ ᱟᱹᱪᱩᱨ ᱠᱚᱜᱼᱟ ᱦᱩᱱᱟᱹᱝ᱾ ᱵᱟᱝᱟ, ᱩᱱᱟᱹᱜ ᱨᱟᱹᱜᱤ ᱨᱮᱱᱟᱜ ᱫᱚ ᱪᱮᱫ ᱢᱮᱱᱟᱜᱼᱟ ᱢᱟᱥᱮ ᱞᱟᱹᱭ ᱵᱤᱱ? ᱦᱳᱭ᱾ ᱵᱟᱝᱟ, ᱩᱱᱟᱹᱜ ᱨᱟᱹᱜᱤ ᱨᱮᱱᱟᱜ ᱫᱚ ᱪᱮᱫ ᱢᱮᱱᱟᱜᱼᱟ? ᱚᱱᱠᱟ ᱫᱚᱵᱤᱱ ᱨᱟᱹᱜᱤ ᱟᱠᱟᱱᱟ? ᱦᱳᱭ᱾ ᱪᱮᱫ ᱠᱩᱲᱤ ᱦᱚᱯᱚᱱᱟᱜ ᱤᱡᱽᱡᱚᱛ ᱵᱚᱞᱮ ᱪᱮᱫ ᱦᱚᱸ ᱵᱟᱹᱱᱩᱜᱼᱟ? ᱡᱟᱦᱟᱸ ᱨᱮᱯᱮ ᱪᱟᱞᱟᱜᱼᱟ ᱠᱚᱭᱚᱜ ᱠᱟᱜᱼᱟ ᱯᱮ᱾ ᱵᱟᱝᱟ, ᱦᱮᱱᱟᱜ ᱜᱮᱭᱟ ᱛᱚ, ᱦᱮᱱᱟᱜ ᱜᱮᱭᱟ ᱵᱟᱥᱮ᱾ ᱦᱟᱸᱰᱮ ᱢᱮᱱᱟᱜ ᱜᱮᱭᱟ? ᱦᱳᱭ, ᱦᱮᱱᱟᱜ ᱦᱟᱸᱰᱮ ᱫᱚ ᱚᱠᱟᱨᱮ ᱢᱮᱱᱟᱜᱼᱟ? ᱚᱲᱟᱜ ᱠᱚᱨᱮ ᱢᱮᱱᱟᱜ᱾ ᱚᱲᱟᱜ ᱠᱚᱨᱮ ᱵᱟᱹᱱᱩᱜᱼᱟ? ᱟᱫᱚ ᱤᱭᱟᱹ ᱠᱩᱲᱤ ᱠᱚᱭᱚᱜ ᱡᱚᱠᱷᱟ ᱫᱚ ᱚᱱᱟ ᱠᱚᱫᱚ ᱯᱮ ᱤᱫᱤ ᱛᱟᱨᱟᱭᱟ ᱵᱟ? ᱭᱟ, ᱚᱠᱚᱭ ᱠᱩᱲᱤᱭᱟᱢ ᱠᱚᱭᱚᱜ ᱞᱮᱫᱮᱭᱟ? ᱚᱠᱚᱭ, ᱚᱠᱚᱭ ᱛᱮ? ᱚᱠᱚᱭ ᱠᱩᱲᱤ ᱠᱚᱭᱚᱜ ᱞᱮᱫᱮᱭᱟ? ᱤᱧ, ᱤᱧ, ᱟᱨ ᱩᱱᱤ, ᱩᱱᱤ᱾ ᱦᱳᱭ, ᱦᱳᱭ, ᱦᱳᱭ᱾ ᱛᱤᱥᱟᱜ ᱠᱟᱛᱷᱟ ᱵᱤᱱ ᱞᱟᱹᱭ? ᱱᱩᱭ ᱵᱟᱭ ᱩᱭᱦᱟᱹᱨᱟ, ᱯᱮᱴ ᱨᱮ ᱛᱚᱯᱟ ᱦᱟᱯᱮ, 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 ᱛᱚᱯᱟᱜ ᱫᱚ ᱵᱟᱝ᱾ ᱦᱟᱯᱮ, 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 ᱦᱟᱯᱮ᱾ ᱦᱚᱞᱟᱱᱟᱜ ᱠᱟᱛᱷᱟ ᱵᱟᱢ ᱩᱭᱦᱟᱹᱨ ᱫᱟᱲᱮᱭᱟᱜ ᱠᱟᱱᱟ? ᱦᱚᱞᱟ ᱵᱟ? ᱦᱳᱭ, ᱜᱟᱰᱟ ᱜᱷᱟᱴ ᱨᱮ᱾ ᱚᱦᱚ, ᱜᱟᱰᱟ ᱜᱷᱟᱴ ᱨᱮ᱾ ᱜᱟᱰᱟ ᱜᱷᱟᱴ ᱨᱮ? ᱦᱳᱭ᱾ ᱚᱸᱰᱮ ᱫᱚ ᱟᱹᱵᱤᱱ ᱵᱤᱱ ᱛᱟᱦᱮᱸ ᱠᱟᱱᱟ? ᱟᱫᱚ ᱵᱟᱝ ᱚᱠᱚᱭ? ᱚᱦ᱾ ᱚᱦᱚ, ᱚᱦᱚ, ᱱᱩᱠᱤᱱ ᱜᱮᱠᱤᱱ ᱩᱢᱩᱜ ᱠᱟᱱ ᱩᱱ ᱡᱚᱠᱷᱟᱜ ᱟᱢᱮᱢ ᱪᱟᱞᱟᱣ ᱞᱮᱱ ᱚᱱᱮ ᱵᱟᱝ? ᱦᱳᱭ, ᱚᱸᱰᱮ ᱦᱳᱭ᱾ ᱤᱡ ᱡᱚᱝ ᱮᱢ ᱪᱟᱞᱟᱣ ᱞᱮᱱ? ᱦᱳᱭ, ᱦᱳᱭ᱾ ᱚᱦᱚ᱾ ᱟᱫᱚ ᱟᱫᱚ ᱪᱤᱠᱟᱹᱭᱮᱱᱟ? ᱩᱢ ᱮᱱᱟ ᱵᱤᱱ, ᱵᱮᱥ ᱠᱟᱛᱷᱟ, ᱟᱹᱰᱤ ᱱᱟᱯᱟᱭ ᱠᱟᱛᱷᱟ, ᱦᱳᱭ᱾ ᱩᱢ ᱯᱷᱟᱨᱪᱟᱭᱮᱱᱟ ᱵᱤᱱ, ᱢᱟᱹᱭᱞᱟᱹ ᱥᱟᱯᱷᱟᱭᱮᱱᱟ᱾ ᱟᱫᱚ ᱠᱚᱭᱚᱜ ᱫᱚ ᱚᱠᱚᱭ ᱞᱟᱹᱭᱟᱢ ᱠᱟᱱ ᱛᱟᱦᱮᱸᱫ, ᱟᱢ ᱮᱠᱞᱟ ᱦᱚᱴᱚᱨ ᱚᱰᱚᱠ ᱛᱟᱢ? ᱟᱫᱚ ᱤᱧ ᱫᱚ ᱤᱡ ᱦᱩᱭ ᱵᱟᱝᱟ, ᱵᱟᱝᱟ, ᱠᱟᱛᱷᱟ ᱫᱚ ᱱᱚᱝᱠᱟ ᱛᱟᱦᱮᱸ ᱠᱟᱱᱟ᱾ ᱟᱹᱨᱩᱵᱚᱜ ᱤᱧ ᱪᱟᱞᱟᱣ ᱟᱹᱨᱩᱵᱚᱜ ᱮ ᱪᱟᱞᱟᱣ ᱞᱮᱱᱟ᱾ ᱚᱸᱰᱮ ᱦᱚᱲ ᱢᱮᱱᱟᱜ ᱵᱤᱱᱟ, ᱮᱱᱠᱷᱟᱱ ᱫᱚ ᱢᱮᱱᱟ, "ᱚᱠᱟᱨᱮ ᱤᱡ ᱫᱩᱧ ᱟᱹᱨᱩᱵᱚᱜᱼᱟ ᱵᱟᱝ?" ᱦᱳᱭ᱾ ᱚᱱᱟ ᱠᱷᱟᱹᱛᱤᱨ ᱮ ᱠᱚᱭᱚᱜ ᱠᱟᱜᱼᱟ᱾ ᱚᱱᱟ ᱠᱷᱟᱹᱛᱤᱨ᱾ ᱚᱱᱟ ᱠᱷᱟᱹᱛᱤᱨ ᱮ ᱠᱚᱭᱚᱜ ᱠᱟᱜᱼᱟ᱾ ᱚᱱᱟ ᱠᱷᱟᱹᱛᱤᱨ ᱮ ᱠᱚᱭᱚᱜ ᱠᱟᱜᱼᱟ᱾ ᱛᱚᱵᱮ ᱞᱩᱜᱽᱲᱤ ᱫᱚ ᱪᱮᱫᱟᱜ ᱤᱫᱤ ᱛᱟᱹᱞᱤᱧᱟ? ᱞᱩᱜᱽᱲᱤ ᱫᱚ ᱪᱮᱫᱟᱜ? ᱞᱩᱜᱽᱲᱤ ᱫᱚ ᱟᱫᱚᱧ ᱞᱟᱹᱭᱮᱜᱼᱟ, ᱚᱠᱚᱭ ᱠᱚᱠᱚ ᱵᱟᱹᱜᱤ ᱦᱚᱴᱚ ᱠᱟᱜᱼᱟ, ᱟᱫᱚ ᱚᱲᱟᱜ ᱤᱫᱤ ᱠᱟᱛᱮᱧ ᱠᱷᱟᱱᱛᱟᱭᱟ᱾ ᱠᱷᱟᱱᱛᱟᱭᱟ ᱢᱮᱱᱛᱮ ᱚᱸᱰᱮ ᱫᱚ ᱦᱚᱲ ᱫᱚ ᱵᱟᱢ ᱧᱮᱞᱮᱫ ᱠᱤᱱᱟ, ᱛᱩᱯᱩᱱ ᱠᱟᱱ ᱛᱟᱦᱮᱸᱫ ᱟᱹᱠᱤᱱ᱾ ᱟᱫᱚ ᱩᱱᱩᱢ ᱪᱟᱵᱟ ᱟᱠᱟᱱᱟ ᱵᱤᱱ, ᱵᱟᱹᱵᱤᱱ ᱧᱮᱞᱚᱜ ᱠᱟᱱ ᱫᱚ᱾ ᱵᱟᱢ ᱠᱚᱭᱚᱜ ᱦᱚᱪᱚ ᱞᱮᱫ ᱞᱤᱧᱟ ᱱᱚᱝᱠᱟ? ᱠᱚᱲᱟ ᱠᱟᱱᱟ ᱵᱤᱱ ᱥᱮ ᱠᱩᱲᱤ ᱠᱟᱱᱟ ᱵᱤᱱ? ᱟᱹᱛᱷᱟᱹᱲᱤ ᱢᱤᱫᱴᱟᱝ ᱠᱚᱭᱚᱜ ᱦᱚᱪᱚᱭᱟ, ᱦᱮᱸ? ᱦᱳᱭ᱾ ᱟᱨ ᱵᱟᱠᱷᱟᱱ ᱪᱟᱞᱟᱣ ᱠᱟᱛᱮ ᱵᱟᱢ ᱴᱮᱣᱮᱧ ᱚᱰᱚᱠ ᱞᱮᱫ ᱞᱤᱧᱟ? ᱢᱤᱫᱴᱟᱝ ᱟᱹᱛᱷᱟᱹᱲᱤ ᱢᱤᱫᱴᱟᱝ ᱦᱚᱲᱮᱢ ᱡᱚᱴᱮᱫ ᱫᱟᱲᱮᱭᱟᱭᱟ? ᱵᱟᱝ, ᱚᱱᱟ ᱵᱷᱩᱞ ᱵᱟᱹᱞᱤᱧ ᱵᱩᱡᱷᱟᱹᱣ ᱠᱮᱭᱟ, ᱟᱢ ᱡᱩᱫᱤᱢ ᱟᱹᱪᱩᱨ ᱦᱚᱪᱚ ᱠᱟᱹᱞᱤᱧᱟ ᱱᱚᱝᱠᱟ᱾ ᱦᱮᱸ᱾ ᱟᱹᱪᱩᱨ ᱦᱚᱪᱚ? ᱚᱱᱟ ᱫᱚ ᱟᱫᱚ ᱟᱹᱞᱤᱧ ᱢᱟ ᱵᱟᱹᱧ ᱴᱷᱤᱠᱟᱹ ᱞᱮᱫᱼᱟ ᱚᱸᱰᱮ ᱢᱟ᱾ ᱟᱫᱚ ᱵᱷᱩᱞ ᱢᱟ ᱵᱷᱩᱞ ᱴᱷᱤᱠ ᱟᱠᱟᱱᱟ, ᱚᱱᱟ ᱠᱚᱫᱚ ᱡᱟᱦᱟᱸᱭᱮᱱ ᱜᱮ᱾ ᱦᱳᱭ, ᱫᱮᱞᱟ ᱛᱚᱵᱮ ᱚᱲᱟᱜ ᱞᱟᱝ ᱪᱟᱞᱟᱜᱼᱟ᱾ ᱦᱳᱭ, ᱦᱩᱭᱱᱟ᱾ ᱪᱮᱫ ᱪᱤᱠᱟᱹ ᱦᱩᱭᱩᱜᱼᱟ ᱟᱫᱚ? ᱟᱹᱵᱤᱱ ᱫᱚ ᱛᱮᱦᱮᱧ ᱫᱚ ᱵᱟᱹᱞᱤᱧ ᱵᱟᱹᱜᱤᱭᱟ ᱢᱮᱱᱟ᱾ ᱦᱟᱯᱮ, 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 ᱦᱟᱯᱮ᱾ ᱟᱹᱵᱤᱱ ᱫᱚ ᱵᱟᱝ, ᱟᱹᱵᱤᱱ ᱫᱚ ᱵᱟᱝᱟ᱾ ᱵᱚᱨᱚᱝ ᱤᱧ ᱜᱮ ᱱᱟᱦᱟᱜ ᱤᱧ ᱫᱟᱞᱮᱭᱟ᱾ ᱤᱧ ᱜᱮ ᱱᱟᱦᱟᱜ ᱤᱧ ᱫᱟᱞᱮᱭᱟ᱾ ᱪᱮᱫᱟᱜ ᱥᱮ ᱟᱹᱞᱤᱧ ᱫᱚᱞᱤᱧ ᱛᱟᱯᱟᱢ ᱵᱟᱲᱟ ᱟᱠᱟᱱᱟ᱾ ᱦᱳᱭ, ᱤᱧᱟᱹᱜ ᱫᱟᱞ ᱫᱚᱭ ᱴᱷᱤᱠᱟᱹ ᱵᱟᱲᱟ ᱟᱠᱟᱫ ᱜᱮᱭᱟ᱾ ᱦᱮᱸ ᱥᱮ? ᱟᱹᱵᱤᱱᱟᱜ ᱫᱚ ᱵᱟᱹᱧ ᱴᱷᱤᱠᱟᱹ᱾ ᱟᱹᱵᱤᱱᱟᱜ ᱫᱚ ᱵᱟᱭ ᱴᱷᱤᱠᱟᱹ ᱟᱠᱟᱫ᱾ ᱚᱱᱟᱛᱮ ᱱᱚᱰᱮ ᱫᱚ ᱠᱩᱲᱤ ᱜᱤᱫᱽᱨᱟᱹ ᱥᱟᱢᱱᱟ ᱨᱮ ᱪᱮᱫ ᱞᱮᱠᱟᱧ ᱫᱟᱞᱮᱭᱟ? ᱚᱲᱟᱜ ᱨᱤᱧ ᱫᱟᱞ ᱢᱮᱭᱟ᱾ ᱦᱳᱭ, ᱚᱲᱟᱜ᱾ ᱚᱲᱟᱜ ᱨᱤᱧ ᱫᱟᱞ ᱢᱮᱭᱟ, ᱩᱠᱩ ᱩᱠᱩ ᱛᱮ᱾ ᱦᱳᱭ᱾ ᱥᱤᱧ ᱯᱚᱴᱚᱢ ᱴᱷᱤᱠ ᱠᱟᱛᱮ᱾ ᱩᱠᱩ ᱩᱠᱩ ᱛᱮ, ᱴᱷᱤᱠ ᱜᱮᱭᱟ᱾ ᱧᱩᱛ ᱚᱲᱟᱜ ᱨᱤᱧ ᱫᱟᱞ ᱢᱮᱭᱟ᱾ ᱩᱠᱩ ᱩᱠᱩ ᱛᱮ ᱦᱟᱸᱜ ᱴᱷᱤᱠ ᱜᱮᱭᱟ, ᱫᱟᱞ, ᱫᱮᱞᱟ᱾ ᱱᱩᱠᱤᱱ ᱫᱚ, ᱴᱷᱤᱠ ᱜᱮᱭᱟ, ᱱᱩᱠᱤᱱ ᱫᱚ, ᱦᱮᱸ᱾ ᱤᱭᱟᱹ᱾ ᱚᱠᱟᱨᱮ ᱚᱲᱟᱜ ᱵᱷᱤᱛᱤᱨᱮᱢ ᱫᱟᱞᱮᱭᱟ? ᱟᱫᱚ? ᱦᱮᱸ? ᱚᱲᱟᱜ ᱵᱷᱤᱛᱤᱨ ᱚᱠᱟᱨᱮᱢ ᱫᱟᱞᱮᱭᱟ? ᱱᱚᱰᱮ ᱫᱟᱞ ᱢᱮ, ᱱᱚᱰᱮ ᱫᱟᱞ ᱢᱮ᱾ ᱱᱚᱰᱮ ᱫᱟᱞ ᱢᱮ᱾ ᱱᱚᱰᱮ᱾ ᱭᱟ, ᱱᱚᱰᱮᱧ ᱫᱟᱞᱮᱭᱟ ᱫᱚ, ᱠᱩᱲᱤ ᱥᱟᱢᱱᱟ ᱨᱮ ᱤᱡᱽᱡᱚᱛ ᱨᱮᱱᱟᱜ ᱠᱟᱛᱷᱟ ᱠᱟᱱᱟ ᱥᱮ ᱵᱟᱝ? ᱫᱟᱞ ᱩᱛᱟᱹᱨ ᱤᱡᱽᱡᱚᱛ ᱫᱚ ᱪᱮᱫ? ᱠᱚᱭᱚᱜ ᱫᱚ ᱟᱹᱞᱤᱧᱮ ᱠᱚᱭᱚᱜ ᱠᱟᱜ ᱞᱤᱧ ᱛᱟᱦᱮᱱ, ᱟᱹᱞᱤᱧᱟᱜ ᱤᱡᱽᱡᱚᱛ ᱤᱭᱟᱹ ᱫᱚᱨᱠᱟᱨ᱾ ᱮᱠᱪᱩᱭᱮᱞᱤ ᱡᱤᱱᱤᱥ ᱫᱚ ᱱᱩᱭ ᱵᱤᱱ ᱧᱮᱞᱮ ᱠᱟᱱ ᱫᱚ, ᱱᱩᱭ ᱫᱚ ᱵᱟᱭ ᱧᱮᱞ ᱟᱠᱟᱫ ᱵᱤᱱᱟ᱾ ᱤᱧ ᱫᱩᱧ ᱞᱟᱹᱭᱮᱜᱼᱟ ᱠᱚᱲᱟ ᱥᱮ ᱠᱩᱲᱤ ᱩᱱᱠᱤᱱ ᱫᱚ᱾ ᱟᱫᱚ ᱚᱱᱟ ᱵᱟᱰᱟᱭ ᱵᱟᱠᱷᱨᱟ ᱜᱤᱧ ᱠᱚᱭᱚᱜ ᱞᱮᱜᱼᱟ, ᱟᱫᱚ ᱠᱚᱲᱟ ᱥᱮ ᱠᱩᱲᱤ᱾ ᱜᱟᱰᱟ ᱜᱷᱟᱴ ᱠᱷᱚᱱ ᱫᱚ ᱱᱟᱛᱮ ᱦᱮᱡ ᱠᱟᱛᱮ ᱵᱟᱵᱟᱨᱮ ᱫᱟᱨᱮ ᱵᱩᱴᱟᱹ ᱥᱮᱫ ᱠᱚ ᱟᱹᱪᱩᱨ ᱠᱟᱛᱮ ᱠᱚᱭᱚᱜ᱾ ᱚᱱᱟ ᱢᱟᱱᱮ ᱫᱚ ᱡᱩᱫᱤ ᱟᱹᱵᱤᱱ ᱵᱟᱹᱵᱤᱱ ᱦᱤᱡᱩᱜᱼᱟ, ᱵᱟᱹᱵᱤᱱ ᱧᱮᱞᱚᱜᱼᱟ, ᱮᱱᱠᱷᱟᱱ ᱚᱱᱟ ᱫᱚ ᱵᱩᱡᱷᱟᱹᱣ ᱮᱱᱟ ᱮᱴᱟᱜ ᱦᱚᱲᱟᱜ ᱞᱩᱜᱽᱲᱤ ᱠᱟᱱᱟ᱾ ᱦᱳᱭ᱾ ᱥᱮ ᱵᱟᱝᱟ? ᱦᱳᱭ, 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 ᱚᱱᱟᱜᱮ᱾ ᱚᱱᱟ ᱜᱮ ᱥᱮ? ᱦᱳᱭ, ᱟᱫᱚ ᱚᱱᱟᱜᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱟᱹᱞᱤᱧ ᱦᱟᱸᱜ ᱦᱟᱱᱛᱮ ᱨᱮ ᱱᱟᱦᱟᱜ ᱞᱤᱧ ᱛᱟᱯᱟᱢᱟ, ᱠᱩᱲᱤ ᱜᱤᱫᱽᱨᱟᱹ ᱥᱟᱢᱱᱟ ᱨᱮ ᱪᱮᱫ ᱞᱮᱠᱟ ᱞᱤᱧ ᱛᱟᱯᱟᱢᱟ? ᱢᱟ ᱛᱚᱵᱮ, ᱦᱮᱸ᱾ ᱦᱮᱸ, ᱢᱟ ᱛᱚᱵᱮ, ᱦᱮᱸ᱾ ᱢᱟ, ᱡᱚᱦᱟᱨ ᱜᱮ, ᱡᱚᱦᱟᱨ ᱜᱮ᱾ ᱚᱠᱟᱛᱮ, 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 ᱚᱠᱟᱛᱮ? ᱪᱮᱫ, ᱦᱮᱸ? ᱟᱢ ᱱᱟ ᱟᱹᱞᱤᱧ ᱢᱟᱲᱟᱝ ᱨᱮ ᱛᱷᱟᱯᱟᱭᱮᱢ᱾ ᱛᱷᱟᱯᱟᱭᱮᱢ, ᱤᱧ ᱛᱷᱟᱯᱟᱭᱮᱢ᱾ ᱛᱷᱟᱯᱟ ᱢᱮᱭᱟ, ᱦᱳᱭ᱾ ᱛᱷᱟᱯᱟ ᱞᱚᱜᱚᱱ ᱩᱛᱟᱹᱨ᱾ ᱛᱷᱟᱯᱟᱭᱮᱢ᱾ ᱵᱟᱹᱭ ᱵᱟᱹᱭ ᱛᱮᱧ ᱛᱷᱟᱯᱟ ᱢᱮᱭᱟ ᱱᱟᱦᱟᱜ᱾ ᱛᱷᱟᱯᱟᱭᱤᱧᱟᱢ, ᱥᱟᱹᱨᱤ ᱥᱟᱹᱨᱤᱢ ᱛᱷᱟᱯᱟᱭᱟ᱾ ᱥᱟᱹᱨᱤ ᱥᱟᱹᱨᱤ ᱛᱮ ᱵᱟᱝᱟ, ᱵᱟᱹᱭ ᱵᱟᱹᱭ ᱛᱮ ᱠᱷᱟᱹᱞᱤ ᱠᱷᱟᱹᱞᱤᱧ ᱛᱷᱟᱯᱟ ᱢᱮᱭᱟ᱾ ᱢᱟ ᱛᱷᱟᱯᱟᱭ ᱢᱮ, ᱢᱟ᱾ ᱢᱟ ᱨᱮᱰᱤ, ᱦᱮᱸ᱾ ᱠᱷᱩᱵ ᱡᱳᱨ ᱛᱮ ᱛᱷᱟᱯᱟᱭ ᱢᱮ᱾ ᱠᱷᱩᱵ ᱡᱳᱨ ᱛᱮ ᱛᱷᱟᱯᱟᱭ᱾ ᱠᱷᱩᱵ ᱡᱳᱨ ᱛᱮ᱾ ᱵᱚᱦᱚᱜ ᱠᱚ ᱛᱷᱩ, ᱛᱷᱩ, ᱛᱷᱩ ᱪᱟᱞᱟᱜ ᱛᱤᱧ ᱢᱟ᱾ ᱢᱟ ᱛᱟᱞᱟ ᱨᱮ ᱫᱚᱦᱚᱭ ᱢᱮ, ᱛᱟᱞᱟ ᱨᱮ᱾ ᱛᱷᱚᱛᱨᱟ ᱠᱚ ᱛᱟᱞᱟ ᱨᱮ᱾ ᱯᱚᱥᱟᱜ ᱪᱟᱞᱟᱜ ᱛᱤᱧ ᱢᱟ, ᱦᱮᱸ᱾ ᱛᱷᱟᱯᱟᱭ ᱠᱟᱹᱱᱟᱹᱧ, ᱦᱮᱸ᱾ ᱢᱟᱭᱟᱢ ᱯᱟᱹᱥᱤᱨᱚᱜᱼᱟ᱾ ᱢᱟᱭᱟᱢ ᱯᱟᱹᱥᱤᱨᱚᱜᱼᱟ᱾ ᱥᱟᱦᱟ ᱧᱚᱜ ᱢᱮ, ᱥᱟᱦᱟ ᱧᱚᱜ ᱢᱮ᱾ ᱢᱟᱭᱟᱢ ᱯᱟᱹᱥᱤᱨᱚᱜᱼᱟ, ᱚᱱᱛᱮ ᱥᱟᱦᱟ ᱢᱮ᱾ ᱛᱷᱟᱯᱟᱭ ᱢᱮ, ᱢᱟᱭᱟᱢ᱾ ᱢᱟ ᱛᱷᱟᱯᱟᱭ ᱢᱮ᱾ ᱨᱮᱰᱤ? ᱦᱮᱸ᱾ ᱪᱮᱞᱮᱧ ᱛᱷᱟᱯᱟ ᱜᱩᱲᱫᱟᱹᱣ ᱩᱛᱟᱹᱨ ᱠᱮᱫ ᱢᱮᱭᱟ, ᱵᱟᱭᱟ᱾ ᱛᱷᱟᱭᱟ ᱢᱤᱫ ᱡᱚᱠᱷᱟ, ᱛᱷᱟᱭᱟ ᱢᱤᱫ ᱡᱚᱠᱷᱟ᱾ ᱛᱷᱟᱯᱟ ᱜᱩᱲᱫᱟᱹᱣ ᱠᱮᱫᱤᱧ᱾ ᱛᱷᱟᱯᱟ ᱜᱩᱲᱫᱟᱹᱣ᱾ ᱟᱨ ᱛᱷᱟᱭᱟ ᱫᱚ ᱵᱟᱝᱟ, ᱛᱷᱟᱯᱟ ᱠᱮᱫᱤᱧ᱾ ᱤᱱᱠᱟᱹ ᱠᱷᱟᱱ ᱜᱮ᱾ ᱤᱱᱠᱟᱹ ᱠᱷᱟᱱ ᱜᱮ, ᱵᱟᱛᱟᱣ ᱵᱤᱱ ᱦᱳᱭ᱾ ᱦᱮᱸ᱾ ᱢᱟ ᱵᱟᱛᱟᱣ ᱵᱤᱱ ᱦᱳᱭ, ᱥᱚᱠᱛᱚ ᱟᱹᱞᱤᱧ ᱞᱤᱧ ᱵᱟᱛᱟᱣ ᱵᱤᱱ᱾ ᱵᱟᱛᱟᱣᱟ᱾ ᱛᱷᱚᱛᱨᱟ ᱚ, ᱵᱟᱝᱟ, ᱟᱹᱞᱤᱧ ᱱᱩᱭᱮ ᱵᱟᱛᱟᱣ ᱠᱮᱫᱟ᱾ ᱪᱟᱵᱟᱭᱮᱱ᱾ ᱠᱷᱤᱨᱪᱩᱭᱮᱱᱟ, ᱠᱷᱤᱨᱪᱩᱭᱮᱱᱟ᱾ ᱟᱹᱞᱤᱧ ᱫᱚᱞᱤᱧ ᱵᱟᱨ ᱦᱚᱲᱟ, ᱚᱱᱟ ᱢᱟ ᱩᱱᱤᱭᱟᱜ ᱫᱟᱞ ᱜᱮ ᱥᱮ ᱤᱧᱟᱜ ᱫᱟᱞ ᱫᱚ? ᱤᱧ ᱵᱟᱠᱷᱨᱟ ᱟᱢᱟᱜ ᱫᱟᱞ ᱵᱚᱫᱚᱞ ᱟᱫᱚ ᱪᱮᱫ ᱪᱤᱠᱟ ᱦᱩᱭᱩᱜᱼᱟ? ᱵᱟᱝᱟ, ᱤᱧᱟᱜ ᱛᱤ ᱦᱚᱸ ᱵᱟᱝ ᱪᱟᱞᱟᱣ ᱟᱠᱟᱱᱟ, ᱤᱧᱟᱜ ᱛᱤ ᱦᱚᱸ ᱢᱤᱫ ᱫᱟᱞ ᱫᱟᱞᱮ ᱢᱮ᱾ ᱠᱟᱹᱢᱤᱭᱟᱭ᱾ ᱦᱮᱸ? ᱤᱧᱟᱜ ᱛᱤ ᱦᱚᱸ ᱠᱟᱹᱢᱤ ᱥᱟᱱᱟ ᱟᱠᱟᱫᱮᱭᱟ᱾ No, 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 no.